ᱨᱮᱱᱟᱜ ᱯᱨᱚᱛᱤᱠᱨᱤᱭᱟ ᱪᱮᱫ ᱦᱤᱡᱩᱜ ᱠᱟᱱᱟ ᱱᱚᱣᱟ ᱪᱤᱴᱷᱤ ᱮᱢ ᱨᱮᱱᱟᱜ, ᱚᱱᱟ ᱠᱚ ᱥᱟᱞᱟᱜ ᱛᱮ ᱯᱨᱚᱥᱟᱥᱚᱱ ᱠᱚ ᱱᱚᱣᱟ ᱨᱮ ᱪᱮᱫ ᱠᱚ ᱢᱮᱱᱮᱜᱼᱟ, ᱯᱨᱚᱥᱟᱥᱚᱱ ᱠᱚ ᱟᱵᱚ ᱪᱮᱫ ᱞᱮᱠᱟ ᱵᱚ ᱵᱩᱡᱷᱟᱹᱣ ᱫᱟᱲᱮᱭᱟᱠᱚ ᱠᱟᱱᱟ, ᱪᱮᱫ ᱵᱚ ᱢᱮᱛᱟ ᱠᱚ ᱠᱟᱱᱟ᱾ ᱟᱫᱚ ᱱᱚᱣᱟ ᱪᱤᱴᱷᱤ ᱥᱟᱠᱟᱢ ᱮᱢ ᱥᱟᱞᱟᱜ ᱛᱮ ᱟᱵᱚ ᱥᱮᱫ ᱠᱷᱚᱱ ᱡᱟᱦᱟᱸ ᱠᱟᱛᱷᱟ ᱠᱚᱵᱚ ᱫᱚᱦᱚᱭᱮᱫ ᱪᱮᱛᱟᱱ ᱨᱮ ᱥᱚᱨᱠᱟᱨᱤ ᱯᱚᱫᱟᱫᱷᱤᱠᱟᱨᱤ ᱠᱚᱣᱟᱜ ᱪᱮᱫ ᱯᱨᱚᱛᱤᱠᱨᱤᱭᱟ ᱧᱟᱢᱚᱜ ᱠᱟᱱᱟ, ᱚᱱᱟ ᱠᱚᱜᱮ ᱟᱵᱚ ᱱᱚᱣᱟ ᱡᱩᱢ ᱨᱮ ᱨᱤᱯᱳᱨᱴ ᱟᱨ ᱠᱟᱛᱷᱟ ᱠᱚ ᱟᱵᱚ ᱵᱚ ᱫᱚᱦᱚᱭ ᱢᱟ᱾ ᱤᱱᱟᱹ ᱥᱟᱞᱟᱜ ᱱᱚᱣᱟ ᱟᱹᱫᱤᱵᱟᱹᱥᱤ ᱥᱚᱢᱟᱡᱽ ᱞᱟᱹᱜᱤᱫ ᱚᱠᱚᱭ ᱱᱮᱛᱟ, ᱚᱠᱚᱭ ᱥᱚᱝᱜᱚᱴᱷᱚᱱ, ᱚᱠᱚᱭ ᱠᱚ ᱱᱤᱛᱚᱜ ᱥᱚᱢᱟᱡᱽ ᱥᱩᱫᱷᱟᱹᱨ ᱞᱟᱹᱜᱤᱫ ᱠᱚ ᱨᱚᱲ ᱠᱟᱱᱟ ᱠᱚ, ᱠᱟᱹᱢᱤ ᱠᱟᱱᱟ ᱥᱮ ᱵᱟᱝᱟ? ᱥᱚᱢᱟᱭ ᱵᱟᱥᱠᱮ ᱜᱚᱢᱠᱮ, ᱟᱥᱟ ᱩᱲᱤᱥᱥᱟ, ᱟᱹᱵᱤᱱᱟᱜ ᱢᱟᱭᱤᱠ ᱡᱷᱤᱡ ᱟᱠᱟᱱᱟ, ᱟᱹᱵᱤᱱᱟᱜ ᱨᱚᱲ ᱟᱸᱡᱚᱢᱚᱜ ᱠᱟᱱᱟ᱾ ᱥᱚᱢᱟᱭ ᱵᱟᱥᱠᱮ ᱜᱚᱢᱠᱮ, ᱟᱹᱵᱤᱱᱟᱜ ᱢᱟᱭᱤᱠ ᱛᱟᱵ᱾ ᱡᱮ ᱱᱚᱣᱟ ᱥᱚᱢᱟᱡᱽ ᱞᱟᱹᱜᱤᱫ ᱚᱠᱚᱭ ᱱᱮᱛᱟ ᱠᱚᱠᱚ ᱠᱟᱹᱢᱤ ᱠᱟᱜᱼᱟ, ᱚᱠᱚᱭ ᱱᱮᱛᱟ ᱠᱚᱠᱚ ᱠᱟᱹᱢᱤ ᱠᱟᱱᱟ, ᱱᱤᱛᱚᱜ ᱡᱟᱦᱟᱸ ᱟᱹᱫᱤᱵᱟᱹᱥᱤ ᱮᱡᱮᱱᱰᱟ ᱪᱮᱛᱟᱱ ᱨᱮ ᱟᱨ ᱟᱹᱫᱤᱵᱟᱹᱥᱤ ᱥᱚᱢᱟᱡᱽ ᱥᱩᱫᱷᱟᱹᱨ ᱪᱮᱛᱟᱱ ᱨᱮ, ᱢᱟᱱᱮ ᱫᱚ ᱟᱵᱚ ᱱᱤᱛᱚᱜ ᱡᱟᱦᱟᱸ ᱵᱚᱸᱜᱟ ᱫᱤᱥᱚᱢ ᱨᱮᱱ ᱥᱤᱵᱩ ᱥᱚᱨᱮᱱ ᱞᱮᱠᱟᱱ ᱠᱚ ᱡᱟᱦᱟᱸ ᱜᱮ ᱱᱮᱛᱟ ᱤᱫᱤ ᱠᱟᱛᱮ ᱦᱚᱸ ᱟᱵᱚ ᱪᱚᱨᱪᱟ ᱨᱮᱱᱟᱜ ᱱᱚᱣᱟ ᱡᱩᱢ ᱨᱮ ᱠᱩᱠᱞᱤ ᱞᱮᱠᱟᱛᱮ ᱟᱵᱚ ᱴᱷᱮᱱ ᱥᱟᱢᱟᱝ ᱢᱮᱱᱟᱜᱼᱟ᱾ ᱥᱩᱨᱡᱟ ᱦᱟᱸᱥᱫᱟ ᱠᱚ ᱜᱚᱡ ᱠᱮᱫᱮᱭᱟ, ᱮᱱᱠᱟᱣᱩᱱᱴᱚᱨ, ᱚᱱᱟ ᱮᱱᱠᱟᱣᱩᱱᱴᱚᱨ ᱪᱮᱛᱟᱱ ᱨᱮᱦᱚᱸ ᱟᱵᱚ ᱠᱚᱣᱟᱜ ᱨᱤᱯᱳᱨᱴ ᱠᱟᱛᱷᱟ ᱛᱟᱦᱮᱱ ᱫᱚᱨᱠᱟᱨ᱾ ᱱᱚᱣᱟ ᱤᱫᱤ ᱠᱟᱛᱮ ᱥᱚᱢᱟᱡᱽ ᱨᱤᱱ ᱥᱟᱸᱜᱮ ᱦᱚᱲ ᱠᱚ, ᱥᱚᱝᱜᱚᱴᱷᱚᱱ ᱨᱤᱱ ᱦᱚᱲ ᱠᱚ ᱪᱮᱫ ᱠᱚ ᱢᱮᱱᱮᱜᱼᱟ? ᱟᱵᱚᱣᱟᱜ ᱱᱚᱣᱟ ᱡᱩᱢ ᱨᱮ ᱫᱤᱱ ᱜᱮ ᱜᱚᱢᱠᱮ ᱛᱤᱠᱤᱱ ᱠᱟᱛᱷᱟ ᱠᱤᱱ ᱢᱮᱱᱮᱫ ᱛᱟᱵᱚᱱᱟ᱾ ᱟᱵᱚ ᱢᱮᱱ ᱱᱮᱛᱟ ᱠᱚ, ᱥᱮᱸᱜᱮᱞ ᱨᱮᱱ ᱱᱮᱛᱟ ᱠᱚ ᱟᱵᱚ ᱱᱚᱣᱟ ᱡᱩᱢ ᱨᱮ ᱪᱮᱫᱟᱜ ᱵᱟᱠᱚ ᱥᱮᱞᱮᱫᱚᱜ ᱠᱟᱱᱟ? ᱥᱮᱞᱮᱫ ᱠᱟᱛᱮ ᱦᱚᱸ ᱥᱟᱸᱜᱮ ᱨᱤᱯᱳᱨᱴ ᱠᱚ, ᱠᱟᱛᱷᱟ ᱠᱚ ᱵᱟᱵᱚᱱ ᱟᱸᱡᱚᱢ ᱫᱟᱲᱮᱭᱟᱜ ᱠᱟᱱᱟ᱾ ᱛᱚ ᱚᱱᱟ ᱠᱚ ᱪᱮᱛᱟᱱ ᱨᱮᱦᱚᱸ ᱟᱵᱚᱣᱟᱜ ᱨᱤᱯᱳᱨᱴ, ᱠᱟᱛᱷᱟ, ᱵᱤᱪᱟᱹᱨ ᱠᱚ ᱮᱢᱚᱜᱚᱜ ᱫᱚᱨᱠᱟᱨ᱾ ᱟᱫᱚ ᱜᱚᱢᱠᱮ ᱠᱚ ᱛᱟᱵᱚ, ᱛᱚᱵᱮ ᱢᱟ ᱟᱵᱚᱣᱟᱜ ᱱᱚᱣᱟ ᱡᱟᱦᱟᱸ ᱜᱚᱢᱠᱮ ᱛᱤᱠᱤᱱᱟᱜ ᱡᱟᱦᱟᱸ ᱰᱨᱟᱯᱷᱴ ᱪᱤᱴᱷᱤ ᱟᱵᱚ ᱮᱢ ᱨᱮᱱᱟᱜ ᱠᱟᱹᱢᱤ ᱱᱤᱛᱚᱜ ᱪᱟᱞᱟᱜ ᱠᱟᱱᱟ, ᱱᱤᱛᱚᱜ ᱱᱚᱣᱟ ᱨᱮᱱᱟᱜ ᱨᱤᱯᱳᱨᱴ ᱠᱚ, ᱠᱟᱛᱷᱟ ᱠᱚ ᱟᱵᱚ ᱵᱚ ᱟᱸᱡᱚᱢᱟ᱾ ᱟᱫᱚ ᱤᱧᱟᱹᱜ ᱠᱟᱛᱷᱟ ᱛᱟᱵᱚ ᱱᱚᱰᱮᱧ ᱡᱤᱨᱟᱹᱣ ᱦᱟᱛᱟᱲᱮᱜᱼᱟ᱾ ᱢᱟ ᱱᱤᱛᱚᱜ ᱟᱯᱮ ᱠᱚᱣᱟᱜ ᱠᱟᱛᱷᱟ ᱵᱚ ᱟᱸᱡᱚᱢᱟ᱾ ᱟᱫᱚ ᱢᱟ ᱛᱟᱵᱚ ᱟᱯᱟᱱ ᱟᱹᱯᱤᱱᱟᱜ ᱢᱟᱹᱭᱤᱠ ᱡᱷᱤᱡ ᱠᱟᱛᱮ ᱟᱯᱟᱱ ᱟᱹᱯᱤᱱᱟᱜ ᱨᱤᱯᱳᱨᱴ ᱠᱚ, ᱠᱟᱛᱷᱟ ᱠᱚᱵᱚ ᱫᱚᱦᱚᱭ ᱢᱟ᱾ ᱡᱚᱦᱟᱨ᱾ ᱡᱚᱦᱟᱨ᱾ ᱤᱧ ᱛᱟᱵᱚ ᱩᱫᱚᱭᱱᱟᱛᱷ ᱦᱮᱢᱵᱨᱚᱢ, ᱟᱹᱫᱤᱵᱟᱹᱥᱤ ᱥᱮᱸᱜᱮᱞ ᱚᱵᱷᱤᱡᱟᱱ ᱵᱟᱨᱤᱯᱚᱫᱟ ᱡᱚᱱ, ᱠᱚᱯᱛᱤᱯᱚᱫᱟ ᱥᱟᱵ ᱰᱤᱵᱷᱤᱡᱚᱱ, ᱥᱮᱸᱜᱮᱞ ᱯᱟᱨᱜᱟᱱᱟ᱾ ᱟᱫᱚ ᱯᱩᱭᱞᱩ ᱛᱮ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱥᱟᱞᱠᱷᱟᱱ ᱢᱩᱨᱢᱩ ᱥᱟᱶᱛᱮ ᱢᱟᱰᱟᱢ ᱥᱩᱢᱤᱛᱨᱟ ᱢᱩᱨᱢᱩ ᱛᱤᱠᱤᱱ ᱟᱹᱰᱤ ᱟᱹᱰᱤ ᱜᱩᱱ ᱢᱟᱱᱟᱣ ᱡᱚᱦᱟᱨ, ᱥᱟᱶᱛᱮ ᱟᱵᱚ ᱛᱮᱦᱮᱧ ᱮᱭᱟᱭ ᱨᱟᱡᱽ ᱨᱤᱱ ᱡᱟᱦᱟᱸ ᱛᱤᱱᱟᱹᱜ ᱟᱵᱚ ᱥᱮᱸᱜᱮᱞ ᱠᱟᱹᱢᱤᱭᱟᱹ ᱠᱚᱵᱚᱱ ᱡᱩᱲᱟᱹᱭ ᱠᱟᱱᱟ ᱡᱩᱢ ᱨᱮ, ᱡᱚᱛᱚ ᱠᱚᱜᱮ ᱤᱧ ᱯᱟᱦᱴᱟ ᱠᱷᱚᱱ ᱥᱮᱸᱜᱮᱞ ᱦᱩᱞ ᱡᱚᱦᱟᱨ᱾ ᱟᱫᱚ ᱱᱚᱜᱼᱚᱭ ᱦᱟᱸᱜ ᱜᱚᱢᱠᱮ ᱛᱤᱠᱤᱱᱟᱜ ᱟᱹᱭᱩᱨ ᱛᱮ ᱟᱨ ᱱᱤᱨᱫᱮᱥ ᱛᱮ ᱡᱟᱦᱟᱸ ᱟᱵᱚ ᱟᱹᱫᱤᱵᱟᱹᱥᱤ ᱥᱚᱢᱟᱡᱽ ᱨᱮ ᱡᱚᱱᱚᱛᱚᱱᱛᱨᱚ ᱞᱟᱹᱜᱩᱭ ᱨᱮᱱᱟᱜ ᱢᱤᱫᱴᱟᱝ ᱢᱮᱢᱳᱨᱟᱱᱰᱟᱢ ᱥᱟᱠᱟᱢ ᱜᱚᱴᱟ ᱜᱮᱵᱚᱱ ᱯᱟᱥᱱᱟᱣᱟ, ᱮᱢᱟ ᱠᱚᱣᱟ ᱵᱚᱱ᱾ ᱱᱚᱣᱟ ᱠᱩᱨᱩᱢᱩᱴᱩ ᱨᱮ ᱦᱟᱸᱜ ᱱᱤᱛᱚᱜ ᱵᱚᱱ ᱪᱷᱩᱴᱟᱹᱣ ᱠᱟᱱᱟ᱾ ᱟᱫᱚ ᱛᱮᱦᱮᱧ ᱦᱟᱸᱜ ᱱᱚᱰᱮ ᱛᱟᱵᱚ ᱠᱚᱯᱛᱤᱯᱚᱫᱟ ᱥᱟᱵ ᱰᱤᱵᱷᱤᱡᱚᱱ ᱨᱮᱱᱟᱜ ᱠᱷᱩᱱᱴᱟ ᱵᱞᱚᱠ ᱨᱮ, ᱢᱮᱱᱫᱚ ᱡᱤᱵᱤ ᱱᱚᱜᱚᱨ ᱠᱷᱩᱱᱴᱟ ᱢᱤᱫᱴᱟᱝ ᱟᱨ ᱢᱤᱫᱴᱟᱝ ᱛᱟᱵᱚ ᱠᱷᱩᱱᱴᱟ ᱵᱞᱚᱠ ᱜᱮ᱾ ᱟᱫᱚ ᱵᱟᱨᱭᱟ ᱵᱞᱚᱠ ᱛᱟᱦᱮᱱ ᱠᱟᱱᱟ ᱟᱨ ᱛᱚᱦᱥᱤᱞ ᱵᱟᱨᱭᱟ, ᱢᱤᱫᱴᱟᱝ ᱛᱷᱟᱱᱟ᱾ ᱟᱫᱚ ᱱᱚᱰᱮ ᱛᱮᱦᱮᱧ ᱟᱵᱚ ᱯᱨᱳᱜᱨᱟᱢ ᱛᱟᱦᱮᱸ ᱠᱟᱱ ᱛᱟᱵᱚᱱᱟ ᱱᱚᱣᱟ ᱡᱚᱱᱚᱛᱟᱱᱛᱨᱤᱠ ᱵᱷᱟᱵᱽᱛᱮ ᱟᱵᱚ ᱥᱚᱢᱟᱡᱽ ᱥᱩᱫᱷᱟᱹᱨ ᱠᱟᱹᱢᱤ ᱨᱮ ᱢᱮᱢᱳᱨᱟᱱᱰᱟᱢ ᱮᱢ ᱞᱟᱹᱜᱤᱫ ᱛᱮ᱾ ᱟᱫᱚ ᱛᱮᱦᱮᱧᱟᱜ ᱛᱟᱵᱚ ᱯᱩᱭᱞᱩ ᱨᱮ ᱵᱚᱞᱚ ᱦᱩᱭᱱᱟ ᱡᱤᱵᱤ ᱱᱚᱜᱚᱨ ᱠᱷᱩᱸᱴᱟ, ᱩᱱᱤ ᱵᱤᱰᱤᱳ ᱥᱟᱨ ᱵᱟᱹᱪᱩᱜ ᱜᱮᱭᱟ, ᱮᱱᱠᱷᱟᱱ ᱠᱚᱴᱚᱠ ᱮ ᱪᱟᱞᱟᱣ ᱠᱟᱱᱟ ᱪᱷᱩᱴᱤ ᱦᱟᱛᱟᱣ ᱠᱟᱛᱮ᱾ ᱟᱫᱚ ᱠᱚ ᱢᱮᱛᱟᱞᱮ ᱠᱟᱱᱟ, "ᱪᱮᱫ ᱪᱤᱴᱷᱤ ᱠᱚᱯᱮ ᱟᱹᱜᱩ ᱠᱟᱜ ᱠᱷᱟᱱ ᱮᱢᱟ ᱞᱮᱯᱮ᱾" ᱟᱫᱚᱞᱮ ᱢᱮᱛᱟᱣ ᱠᱟᱱᱟ, "ᱥᱟᱨ, ᱟᱡ ᱜᱮᱞᱮ ᱮᱢᱟᱭᱟ ᱟᱨ ᱮᱴᱟᱜ ᱠᱚᱫᱚ ᱵᱟᱝᱟ, ᱚᱱᱠᱟᱱ ᱪᱤᱴᱷᱤ ᱠᱟᱱ ᱛᱟᱞᱮᱭᱟ ᱡᱟᱦᱟᱸ ᱫᱚ ᱟᱡ ᱥᱟᱞᱟᱜ ᱞᱮ ᱨᱚᱯᱚᱲ ᱫᱟᱲᱮᱭᱟᱜ ᱢᱟ᱾" ᱟᱫᱚ ᱴᱷᱤᱠ ᱜᱮᱭᱟ ᱛᱚᱵᱮ, 9 ᱛᱟᱹᱨᱤᱠᱷ ᱯᱚᱨᱮ ᱦᱤᱡᱩᱜ ᱯᱮ, ᱮᱢᱟᱭ ᱯᱮ᱾ ᱴᱷᱤᱠ ᱜᱮᱭᱟ, ᱚᱱᱠᱟ ᱛᱮᱞᱮ ᱥᱮᱱ ᱮᱱᱟ ᱠᱷᱩᱱᱴᱟ ᱵᱞᱚᱠ ᱵᱤᱰᱤᱳ ᱴᱷᱮᱱ᱾ ᱮᱱᱠᱷᱟᱱᱮ ᱛᱟᱦᱮᱸ ᱠᱟᱱ ᱜᱮᱭᱟ᱾ ᱟᱫᱚ ᱯᱟᱨᱢᱤᱥᱚᱱ ᱦᱟᱛᱟᱣ ᱵᱟᱲᱟ ᱠᱟᱛᱮ ᱞᱮ ᱵᱚᱞᱚᱭᱮᱱᱟ᱾ ᱛᱟᱨᱯᱚᱨᱮ ᱞᱮ ᱮᱢᱟᱫ ᱫᱮᱭᱟ, ᱯᱟᱲᱦᱟᱣ ᱠᱮᱜᱼᱟᱭ ᱩᱴᱤ ᱩᱴᱤ᱾ ᱟᱫᱚ ᱢᱮᱱᱟ, "ᱴᱷᱤᱠ ᱜᱮᱭᱟ, ᱟᱹᱰᱤ ᱵᱷᱟᱹᱜᱤ ᱯᱮ ᱠᱟᱹᱢᱤ ᱠᱟᱱᱟ᱾ ᱟᱨ ᱱᱚᱣᱟ ᱚᱱᱠᱟᱱᱟᱜ ᱠᱟᱹᱢᱤ ᱮᱥᱮᱪᱡᱤ ᱜᱨᱩᱯ ᱦᱟᱸᱜ ᱞᱮ ᱮᱢ ᱟᱠᱟᱫ ᱠᱚᱣᱟ ᱱᱤᱛᱚᱜ, ᱩᱱᱠᱩ ᱦᱟᱸᱜ ᱠᱚ ᱠᱟᱹᱢᱤᱭᱟ᱾" ᱟᱫᱚᱞᱮ ᱢᱮᱛᱟᱣ ᱠᱟᱱᱟ, "ᱥᱟᱨ, ᱮᱥᱮᱪᱡᱤ ᱜᱨᱩᱯ ᱢᱟ ᱠᱟᱹᱢᱤ ᱯᱮ ᱮᱢᱟ ᱠᱚ ᱠᱟᱱ ᱜᱮᱭᱟ, ᱢᱮᱱᱠᱷᱟᱱ ᱩᱱᱠᱩ ᱟᱹᱛᱩ ᱴᱚᱞᱟ ᱨᱮ ᱚᱱᱟ ᱠᱟᱛᱷᱟ ᱠᱚᱫᱚ ᱵᱟᱠᱚ ᱵᱤᱪᱟᱹᱨᱟ, ᱠᱷᱟᱹᱞᱤ ᱢᱤᱴᱤᱝ ᱛᱮᱫ ᱠᱚ ᱢᱤᱴᱤᱝᱟ ᱟᱠᱚ ᱵᱷᱤᱛᱤᱨ ᱨᱮ, ᱟᱨ ᱟᱹᱛᱩ ᱴᱚᱞᱟ ᱨᱮ ᱚᱲᱟᱜ ᱨᱮ ᱦᱚᱲ ᱠᱚᱫᱚ ᱵᱟᱠᱚ ᱵᱟᱰᱟᱭ ᱫᱟᱲᱮᱭᱟᱜᱼᱟ᱾" ᱴᱷᱤᱠ ᱜᱮᱭᱟ, ᱚᱱᱟ ᱠᱟᱛᱷᱟ ᱡᱩᱫᱤ ᱵᱟᱠᱚ ᱠᱟᱹᱢᱤ ᱫᱟᱲᱮᱭᱟᱜ ᱠᱟᱱᱟ, ᱱᱩᱠᱩ ᱦᱟᱸᱜ ᱠᱚ ᱪᱟᱞᱟᱜ ᱟᱠᱚ, ᱢᱤᱴᱤᱝ ᱟᱠᱚ, ᱢᱮᱱᱠᱷᱟᱱ ᱟᱯᱮ ᱯᱨᱚᱛᱮᱠ ᱯᱚᱧᱪᱟᱭᱮᱛ ᱨᱮ ᱛᱤᱱᱟᱹᱜ ᱢᱮᱱᱟᱜ ᱯᱮᱭᱟ ᱥᱮᱸᱜᱮᱞ ᱠᱟᱹᱢᱤᱭᱟᱹ ᱠᱚ, ᱡᱚᱛᱚ ᱦᱚᱲᱟᱜ ᱠᱚᱱᱴᱟᱠᱴ ᱱᱚᱢᱵᱚᱨ ᱟᱨ ᱧᱩᱛᱩᱢ ᱤᱢᱟᱹᱧ ᱢᱮ᱾ ᱛᱤᱥᱚᱜ ᱚᱠᱟᱨᱮ ᱢᱤᱴᱤᱝ ᱦᱩᱭᱩᱜᱼᱟ, ᱟᱯᱮ ᱚᱸᱰᱮ ᱯᱮ ᱥᱮᱴᱮᱨ ᱯᱮ ᱛᱟᱦᱮᱱᱟ, ᱟᱠᱚ ᱥᱟᱞᱟᱜ ᱫᱩᱲᱩᱵ ᱠᱟᱛᱮ ᱢᱤᱫ ᱛᱮᱯᱮ ᱢᱤᱴᱤᱝ ᱫᱟᱲᱮᱭᱟᱜᱼᱟ᱾ ᱟᱫᱚᱧ ᱢᱮᱛᱟᱭ ᱠᱟᱱᱟ, "ᱦᱚᱸ ᱥᱟᱨ, ᱴᱷᱤᱠ ᱜᱮᱭᱟ ᱛᱚᱵᱮ᱾ ᱟᱫᱚ ᱜᱟᱯᱟ ᱢᱮᱭᱟᱝ ᱵᱷᱤᱛᱤᱨ ᱨᱮ ᱪᱮᱫ ᱞᱮᱠᱟᱨᱮ ᱮᱢ ᱦᱩᱭᱩᱜᱼᱟ, ᱤᱧ ᱦᱚᱸ ᱟᱹᱰᱤ ᱟᱸᱴ ᱟᱠᱟᱱ ᱛᱟᱵᱚᱱᱟ ᱱᱤᱛᱚᱜ ᱫᱚ, ᱡᱮᱦᱮᱛᱩ ᱜᱚᱴᱟ ᱯᱚᱧᱪᱟᱭᱮᱛ ᱨᱮ ᱟᱵᱚᱨᱮᱱ ᱥᱮᱸᱜᱮᱞ ᱠᱚᱨᱢᱤ ᱠᱚ ᱚᱵᱷᱟᱵᱽ, ᱮᱱᱠᱷᱟᱱ ᱦᱟᱸᱜ ᱟᱵᱚᱨᱮᱱ ᱚᱱᱠᱟ ᱵᱟᱠᱚ ᱥᱮᱴᱮᱨ ᱫᱟᱲᱮᱭᱟᱜᱼᱟ, ᱡᱟᱦᱟᱸ ᱯᱷᱚᱞᱚ ᱨᱮᱠᱤ ᱤᱧ ᱜᱮᱠᱚ ᱦᱚᱦᱚᱣᱟᱹᱧᱟ ᱥᱮ ᱟᱨ ᱪᱮᱫ ᱪᱤᱠᱟᱹ ᱦᱩᱭᱩᱜᱼᱟ ᱦᱟᱸᱜ, ᱤᱧ ᱦᱚᱸ ᱫᱚᱦᱟ ᱵᱟᱦᱟ ᱨᱮ ᱢᱤᱱᱟᱹᱧᱟ᱾ ᱢᱮᱱᱠᱷᱟᱱ ᱱᱤᱛᱚᱜ ᱟᱵᱚᱨᱮᱱ ᱠᱚᱨᱢᱤ ᱠᱚᱣᱟᱜ ᱥᱚᱦᱚᱡᱳᱜᱽ ᱱᱤᱛᱚᱜ ᱢᱮᱱ ᱞᱮᱠᱷᱟᱱ ᱟᱫᱚ ᱟᱹᱰᱤ ᱨᱟᱹᱥᱠᱟᱹ ᱨᱮᱱᱟᱜ ᱱᱚᱣᱟ ᱢᱤᱫᱴᱟᱝ ᱠᱟᱛᱷᱟ ᱛᱟᱵᱚ, ᱯᱨᱚᱥᱟᱥᱚᱱ ᱟᱵᱚ ᱥᱟᱞᱟᱜ ᱨᱮ ᱡᱩᱲᱟᱹᱭ ᱛᱟᱦᱮᱱᱟᱭ ᱟᱨ ᱟᱠᱚᱣᱟᱜ ᱯᱨᱚᱡᱮᱠᱴ ᱡᱟᱦᱟᱸ ᱛᱤᱱᱟᱹᱜ ᱥᱚᱪᱮᱛᱚᱱ ᱠᱟᱨᱡᱚᱠᱨᱚᱢ ᱮᱢᱟᱱ ᱠᱚ, ᱚᱱᱟ ᱠᱚᱨᱮ ᱟᱵᱚ ᱵᱚᱱ ᱥᱚᱦᱚᱡᱳᱜᱽ ᱫᱟᱲᱮᱭᱟᱜᱼᱟ, ᱚᱱᱟ ᱠᱟᱛᱷᱟᱭ ᱞᱟᱹᱭᱟᱫ ᱵᱚᱱᱟ᱾ ᱤᱱᱟᱹ ᱛᱟᱭᱚᱢ ᱥᱮᱱ ᱦᱩᱭᱱᱟ ᱛᱚᱦᱥᱤᱞ ᱴᱷᱮᱱ᱾ ᱛᱚᱦᱥᱤᱞ ᱴᱷᱮᱱ ᱥᱮᱱ ᱠᱟᱛᱮ ᱦᱚᱸ ᱩᱱᱠᱤᱱ ᱢᱤᱫᱴᱟᱝ ᱛᱚᱦᱥᱤᱞ ᱫᱚᱭ ᱥᱮᱱ ᱟᱠᱟᱱᱟ ᱵᱟᱨᱤᱯᱚᱫᱟ ᱢᱤᱴᱤᱝ, ᱟᱨ ᱢᱤᱫᱴᱟᱝ ᱛᱚᱦᱥᱤᱞ ᱫᱚ ᱩᱱᱤ ᱪᱷᱩᱴᱤ ᱦᱟᱛᱟᱣ ᱟᱠᱟᱫᱟᱭ᱾ ᱮᱱᱠᱷᱟᱱ ᱫᱚ ᱚᱸᱰᱮ ᱦᱚᱸ ᱮᱢ ᱵᱟᱝ ᱦᱩᱭ ᱫᱟᱲᱮᱭᱟᱫᱟ᱾ ᱤᱱᱟᱹ ᱛᱟᱭᱚᱢ ᱥᱮᱱ ᱦᱩᱭᱱᱟ ᱛᱟᱵᱚ ᱟᱵᱚ ᱠᱷᱩᱱᱴᱟ ᱨᱤᱱᱤᱡ ᱡᱟᱦᱟᱸᱭ ᱯᱩᱞᱤᱥ ᱥᱴᱮᱥᱚᱱ ᱢᱮᱱᱟᱜᱼᱟ, IIC ᱥᱟᱨ ᱯᱚᱧᱪᱟᱱᱚᱱ ᱢᱚᱦᱟᱱᱛᱤ᱾ ᱟᱫᱚ ᱩᱱᱤ ᱵᱟᱭ ᱛᱟᱦᱮᱸ ᱠᱟᱱᱟ᱾ ᱩᱱᱠᱩ ᱥᱴᱟᱯ ᱠᱚᱠᱚ ᱢᱮᱱ ᱠᱮᱜᱼᱟ, ᱠᱟᱛᱷᱟᱱ ᱪᱮᱫ ᱞᱟᱹᱜᱤᱫ ᱯᱮ ᱦᱮᱡ ᱟᱠᱟᱱᱟ? ᱥᱟᱨ ᱢᱟ ᱵᱟᱹᱪᱩᱜ ᱮᱭᱟ, ᱵᱟᱨᱤᱯᱚᱫᱟ ᱢᱤᱴᱤᱝ ᱮ ᱪᱟᱞᱟᱣ ᱟᱠᱟᱱᱟ, ᱛᱤᱨᱮ ᱪᱚᱭ ᱨᱩᱣᱟᱹᱲ᱾ ᱟᱫᱚ ᱟᱞᱮ ᱜᱮᱯᱮ ᱮᱢ ᱦᱚᱴᱚ ᱞᱮᱠᱷᱟᱱ ᱵᱮᱥᱚᱜᱚᱜᱼᱟ᱾ ᱟᱫᱚᱧ ᱢᱮᱛᱟ ᱠᱚ ᱠᱟᱱᱟ, ᱵᱟᱝᱟ ᱥᱟᱨ, ᱚᱱᱠᱟ ᱢᱟ ᱵᱟᱭ ᱡᱩᱛᱩᱜ ᱠᱟᱱᱟ᱾ ᱟᱞᱮ ᱱᱚᱝᱠᱟᱱ ᱞᱟᱹᱜᱤᱫ ᱞᱮ ᱦᱮᱡ ᱟᱠᱟᱱᱟ, ᱡᱟᱦᱟᱸ ᱫᱚ ᱟᱡ ᱱᱤᱡᱮ ᱛᱟᱦᱮᱱᱟᱭ, ᱟᱞᱮ ᱟᱡ ᱥᱟᱞᱟᱜ ᱞᱮ ᱜᱟᱯᱟᱞᱢᱟᱨᱟᱣ ᱧᱚᱜ ᱠᱟᱛᱮ ᱞᱮ ᱨᱩᱣᱟᱹᱲᱚᱜᱼᱟ᱾ ᱢᱮᱱᱟ, ᱴᱷᱤᱠ ᱜᱮᱭᱟ, ᱛᱤᱨᱮ ᱦᱤᱡᱩᱜ ᱠᱟᱱᱟᱭ, ᱵᱟᱝ ᱜᱟᱯᱟ ᱦᱤᱡᱩᱜ ᱯᱮ᱾ ᱟᱫᱚ ᱠᱚᱱᱴᱟᱠᱴ ᱱᱚᱢᱵᱚᱨ ᱠᱚ ᱮᱢᱟᱱ ᱠᱚᱠᱚ ᱚᱞ ᱵᱟᱲᱟ ᱠᱮᱫ ᱛᱮᱠᱚ ᱫᱚᱦᱚ ᱠᱮᱫ ᱛᱮ, ᱟᱫᱚ ᱞᱮ ᱨᱚᱯᱚᱲ ᱵᱟᱲᱟᱭᱮᱱᱟ, ᱦᱚᱸ ᱛᱚᱵᱮ ᱴᱷᱤᱠ ᱜᱮᱭᱟ, ᱨᱩᱣᱟᱹᱲ ᱟᱵᱚᱱ, ᱜᱟᱯᱟ ᱵᱚᱱ ᱦᱤᱡᱩᱜᱼᱟ᱾ ᱚᱰᱚᱠ ᱠᱟᱱᱟᱞᱮ ᱥᱮᱭ 200 ᱢᱤᱴᱟᱨ ᱜᱟᱱ ᱡᱷᱟᱹᱞ ᱡᱮᱞᱮᱧ, ᱟᱡᱟᱜ ᱜᱟᱹᱰᱤ ᱦᱮᱡ ᱮᱱᱟ᱾ ᱟᱫᱚᱞᱮ ᱧᱮᱞ ᱠᱮᱜᱼᱟ, ᱵᱟᱝᱟ, ᱨᱩᱣᱟᱹᱲ ᱦᱮᱡ ᱠᱟᱱᱟ, ᱯᱟᱞᱮ ᱩᱱᱤ ᱠᱟᱱ ᱜᱮᱭᱟᱭ᱾ ᱮᱱᱠᱷᱟᱱ ᱞᱮ ᱨᱩᱣᱟᱹᱲ ᱦᱮᱡ ᱮᱱᱟ ᱫᱩᱥᱨᱟᱹ ᱛᱷᱟᱱᱟ ᱛᱮ᱾ ᱛᱷᱟᱱᱟ ᱛᱮ ᱨᱩᱣᱟᱹᱲ ᱠᱟᱛᱮ ᱰᱟᱭᱵᱚᱨ ᱞᱮ ᱠᱩᱞᱤ ᱠᱟᱱᱟ, ᱠᱟᱛᱷᱟ ᱱᱚᱜ ᱟᱵᱚ IIC ᱠᱟᱱ ᱜᱮᱭᱟ ᱥᱮ? ᱦᱳᱭ᱾ ᱮᱱᱠᱷᱟᱱ ᱞᱮ ᱵᱚᱞᱚᱭᱮᱱᱟ᱾ ᱵᱚᱞᱚᱭᱮᱱ ᱛᱮ ᱟᱫᱚᱞᱮ ᱧᱟᱯᱟᱢ ᱠᱮᱫᱮᱭᱟ᱾ ᱧᱟᱯᱟᱢ ᱠᱟᱛᱮ ᱱᱚᱣᱟ ᱠᱚ ᱮᱢᱟᱫ ᱫᱮᱭᱟᱞᱮ, ᱯᱟᱲᱦᱟᱣ ᱠᱮᱜᱼᱟᱭ ᱩᱱᱤ ᱦᱚᱸ᱾ ᱟᱫᱚᱭ ᱢᱮᱱᱮᱫᱼᱟ, ᱤᱧ ᱫᱚ ᱟᱯᱮᱭᱟᱜ ᱠᱟᱛᱷᱟᱧ ᱵᱟᱰᱟᱭ ᱜᱮᱭᱟ, ᱪᱮᱫᱟᱜ ᱥᱮ ᱟᱯᱮᱭᱤᱡ ᱢᱮᱱᱟᱭᱟ ᱞᱤᱰᱟᱨ ᱱᱟᱨᱟᱭᱚᱱ ᱜᱚᱢᱠᱮ᱾ ᱱᱟᱨᱟᱭᱚᱱ᱾ ᱟᱫᱚᱭ ᱢᱮᱛᱟᱭ ᱠᱟᱱᱟ, ᱦᱳᱭ ᱥᱟᱨ᱾ ᱟᱨ ᱡᱳᱥᱤᱯᱩᱨ ᱨᱤᱱᱤᱡ ᱢᱮᱜᱷᱨᱟᱭ ᱥᱚᱨᱮᱱ, ᱟᱫᱚᱧ ᱢᱮᱛᱟᱭ ᱠᱟᱱᱟ, ᱦᱳᱭ ᱥᱟᱨ᱾ ᱦᱳᱭ, ᱱᱩᱠᱩ ᱠᱚᱣᱟᱜ ᱠᱚᱱᱴᱟᱠᱴ ᱱᱚᱢᱵᱚᱨ ᱦᱚᱸ ᱤᱧ ᱴᱷᱮᱱ ᱢᱮᱱᱟᱜᱼᱟ, ᱯᱷᱳᱱ ᱱᱚᱢᱵᱚᱨ ᱦᱚᱸ ᱢᱮᱱᱟᱜᱼᱟ, ᱱᱩᱠᱩ ᱠᱚᱧ ᱵᱟᱲᱟᱭ ᱟᱠᱟᱫ ᱠᱚᱣᱟ᱾ ᱠᱟᱹᱢᱤ ᱠᱟᱱᱟ ᱯᱮ ᱴᱷᱤᱠ ᱜᱮᱭᱟ, ᱟᱹᱰᱤ ᱵᱷᱟᱹᱜᱤ᱾ ᱟᱫᱚ ᱱᱚᱝᱠᱟ ᱜᱮ ᱠᱟᱹᱢᱤ ᱯᱮ, ᱟᱞᱮ ᱦᱚᱸ ᱢᱮᱱᱟᱜ ᱞᱮᱜᱮᱭᱟ᱾ ᱟᱫᱚ ᱚᱱᱠᱟ ᱠᱟᱛᱮ ᱤᱧᱟᱹᱜ ᱯᱷᱳᱱ ᱱᱚᱢᱵᱚᱨ ᱦᱚᱸᱭ ᱫᱚᱦᱚ ᱠᱮᱜᱼᱟ᱾ ᱟᱫᱚ ᱚᱸᱰᱮ ᱠᱷᱚᱱ ᱟᱵᱚ ᱦᱚᱸᱵᱚᱱ ᱵᱟᱲᱟᱭ ᱫᱟᱲᱮᱭᱟᱜ ᱠᱟᱱᱟ, ᱛᱚ ᱡᱟᱦᱟᱱᱟᱜ ᱥᱩᱵᱤᱫᱷᱟ ᱚᱥᱩᱵᱤᱫᱷᱟ ᱟᱡ ᱦᱚᱸᱵᱚᱱ ᱠᱷᱚᱵᱚᱨ ᱫᱟᱲᱮᱭᱟᱭᱟ, ᱠᱤ ᱡᱟᱦᱟᱱᱟᱜ ᱯᱨᱳᱜᱨᱟᱢ ᱟᱵᱚ ᱵᱚᱱ ᱥᱟᱯᱲᱟᱣ ᱠᱷᱟᱱ ᱟᱠᱚ ᱦᱚᱸᱠᱚ ᱤᱱᱯᱷᱚᱨᱢᱮᱥᱚᱱ ᱠᱟᱛᱮ ᱟᱵᱚ ᱦᱚᱸᱵᱚᱱ ᱠᱟᱹᱢᱤ ᱫᱟᱲᱮᱭᱟᱜᱼᱟ᱾ ᱟᱫᱚ ᱡᱮᱦᱮᱛᱩ ᱱᱟᱨᱟᱭᱚᱱ ᱜᱚᱢᱠᱮ ᱛᱤᱠᱤᱱᱟᱜ ᱦᱚᱸ ᱥᱟᱹᱜᱟᱹᱭ ᱟᱹᱠᱤᱱ ᱛᱩᱞᱩᱡ ᱢᱮᱱᱟᱜᱼᱟ, ᱮᱱᱠᱷᱟᱱ ᱫᱚ ᱦᱟᱸᱜ ᱱᱩᱭ IIC ᱫᱚ ᱛᱟᱵᱚ ᱟᱵᱚᱣᱟᱜ ᱥᱮᱸᱜᱮᱞ ᱚᱵᱷᱤᱡᱟᱱ ᱨᱮᱭᱟᱜ ᱡᱟᱦᱟᱸ ᱛᱤᱱᱟᱹᱜ ᱟᱡᱮᱱᱰᱟ ᱠᱚᱫᱚ ᱡᱚᱛᱚᱭ ᱵᱟᱲᱟᱭ ᱴᱷᱤᱠ ᱟᱠᱟᱫ ᱜᱮᱭᱟ᱾ ᱟᱫᱚ ᱱᱚᱝᱠᱟ ᱠᱟᱛᱮ ᱚᱸᱰᱮᱱᱟᱜ ᱯᱨᱳᱜᱨᱟᱢ ᱠᱚ ᱪᱟᱵᱟ ᱠᱮᱫ ᱛᱮ ᱟᱨ ᱵᱟᱹᱠᱤ ᱛᱟᱦᱮᱸᱭᱮᱱ ᱛᱟᱵᱚ ᱦᱟᱸᱜ ᱱᱚᱰᱮ ᱠᱷᱩᱱᱴᱟ ᱵᱞᱚᱠ ᱨᱮᱱᱟᱜ ᱫᱚ ᱵᱟᱨᱭᱟ ᱵᱞᱚᱠ, ᱢᱤᱫᱴᱟᱝ BDO᱾ ᱮᱱᱠᱷᱟᱱ ᱫᱚ ᱚᱱᱟ ᱫᱩᱥᱨᱟᱹ ᱰᱮᱴ ᱮᱢ ᱠᱟᱛᱮ ᱥᱳᱢᱵᱟᱨ ᱠᱚ ᱥᱮᱫ ᱞᱮ ᱥᱮᱱ ᱦᱤᱡᱩᱜ ᱛᱟᱵᱚᱣᱟ᱾ ᱟᱨ ᱤᱱᱟᱹ ᱛᱟᱭᱚᱢ ᱦᱚᱸ ᱟᱵᱚ ᱛᱟᱦᱮᱱ ᱠᱟᱱᱟ ᱠᱚᱯᱛᱤᱯᱚᱫᱟ ᱥᱟᱵ ᱰᱤᱵᱷᱤᱡᱚᱱ ᱨᱮᱱᱟᱜ ᱩᱫᱽᱲᱟ ᱨᱮ ᱡᱟᱦᱟᱸᱭ ᱥᱟᱵ ᱠᱚᱞᱮᱠᱴᱚᱨ ᱚᱯᱷᱤᱥ ᱠᱚ, ᱚᱱᱟ ᱢᱤᱫᱴᱟᱝ ᱫᱤᱱ ᱥᱟᱯᱲᱟᱜᱼᱟ᱾ ᱚᱱᱠᱟᱛᱮ ᱦᱟᱸᱜ ᱞᱮ ᱮᱢ ᱯᱩᱨᱟᱹᱣ ᱛᱟᱵᱚᱣᱟ᱾ ᱟᱫᱚ ᱱᱚᱣᱟ ᱢᱤᱫᱴᱟᱝ ᱟᱹᱞᱤᱧ ᱪᱮᱛᱟᱱ ᱨᱮ ᱱᱤᱛᱚᱜ ᱢᱤᱫᱴᱟᱝ ᱴᱮᱱᱥᱚᱱ ᱵᱚᱞᱚᱭᱮᱱᱟ ᱡᱮ ᱯᱨᱚᱥᱟᱥᱚᱱᱤᱠ ᱡᱟᱦᱟᱸᱭ ᱠᱚ ᱜᱚᱲᱚ ᱟᱠᱟᱫ, ᱜᱚᱲᱚ ᱠᱚ ᱢᱮᱢᱮᱱ ᱠᱟᱱᱟ, ᱮᱱᱠᱷᱟᱱ ᱟᱵᱚᱨᱮᱱ ᱠᱚᱨᱢᱤ ᱠᱚ ᱚᱵᱷᱟᱵ ᱠᱟᱱᱟ᱾ ᱱᱩᱠᱩ ᱫᱩᱦᱲᱟᱹ ᱫᱩᱲᱩᱵ ᱠᱟᱛᱮ ᱟᱠᱚ ᱢᱤᱫᱴᱟᱝ ᱰᱮᱡᱤᱜᱱᱮᱥᱚᱱ ᱟᱨᱦᱚᱸ ᱦᱟᱹᱴᱤᱧ ᱛᱮ ᱦᱩᱭ ᱟᱹᱞᱤᱧᱟ᱾ ᱟᱨ ᱱᱚᱣᱟ ᱠᱟᱹᱢᱤ ᱦᱚᱨᱟ ᱞᱮ ᱯᱩᱨᱩᱱᱟ ᱢᱮᱱᱛᱮ ᱱᱚᱝᱠᱟ ᱟᱸᱥ ᱞᱮ ᱫᱚᱦᱚᱭᱮᱫ ᱛᱟᱵᱚᱣᱟ᱾ ᱟᱫᱚ ᱜᱚᱢᱠᱮ ᱠᱚ ᱢᱟ ᱟᱹᱞᱤᱧ ᱯᱟᱦᱴᱟ ᱠᱷᱚᱱ ᱱᱚᱝᱠᱟᱱᱟᱜ ᱨᱤᱯᱳᱨᱴ ᱟᱨ ᱛᱮᱦᱮᱧ ᱡᱟᱦᱟᱸ ᱞᱮ ᱮᱢ ᱟᱠᱟᱫᱼᱟ ᱚᱱᱟ ᱨᱮᱭᱟᱜ ᱯᱨᱮᱥ ᱱᱳᱴ ᱢᱤᱰᱤᱭᱟ ᱠᱚᱨᱮ ᱮᱢ ᱟᱠᱟᱱ ᱜᱮᱭᱟ᱾ ᱟᱫᱚ ᱜᱟᱯᱟ ᱦᱟᱸᱜ ᱛᱤᱱᱟᱹᱜ ᱠᱚ ᱪᱷᱟᱯᱟᱭᱮᱫ ᱛᱟᱵᱚᱱᱟ ᱚᱱᱟ ᱵᱚᱱ ᱧᱮᱞ ᱥᱟᱸᱜᱮᱭᱟ᱾ ᱟᱫᱚ ᱜᱚᱢᱠᱮ ᱠᱚ ᱤᱧ ᱯᱟᱦᱴᱟ ᱠᱷᱚᱱ ᱠᱟᱛᱷᱟ ᱠᱚᱫᱚ ᱱᱤᱝᱠᱟᱹ ᱜᱮ, ᱢᱟ ᱡᱚᱦᱟᱨ᱾ ᱡᱚᱦᱟᱨ᱾ ᱠᱚᱯᱛᱤᱯᱚᱫᱟ ᱥᱮᱸᱜᱮᱞ, ᱠᱚᱯᱛᱤᱯᱚᱫᱟ ᱥᱟᱵ ᱰᱤᱵᱷᱤᱡᱚᱱ ᱥᱮᱸᱜᱮᱞ ᱯᱟᱨᱜᱟᱱᱟ ᱩᱫᱚᱭᱱᱟᱛᱷ ᱦᱮᱢᱵᱨᱚᱢ ᱜᱚᱢᱠᱮ ᱛᱤᱠᱤᱱᱟᱜ ᱨᱤᱯᱳᱨᱴ ᱵᱚ ᱟᱸᱡᱚᱢ ᱠᱮᱜᱼᱟ᱾ ᱛᱚ ᱟᱹᱠᱤᱱ ᱨᱮᱱ ᱴᱤᱢ ᱠᱚ ᱥᱟᱞᱟᱜ ᱛᱮᱦᱮᱧ ᱟᱠᱚᱣᱟᱜ ᱠᱟᱹᱢᱤ ᱨᱮᱱᱟᱜ ᱨᱤᱯᱳᱨᱴ ᱵᱚ ᱟᱸᱡᱚᱢ ᱠᱮᱜᱼᱟ᱾ ᱢᱟᱱᱮ ᱫᱚ ᱜᱚᱢᱠᱮ ᱛᱤᱠᱤᱱᱟᱜ ᱱᱤᱨᱫᱮᱥ ᱛᱮ ᱡᱟᱦᱟᱸ ᱱᱚᱣᱟ ᱜᱩᱞᱟᱢ ᱟᱠᱟᱱ ᱥᱚᱢᱟᱡᱽ ᱥᱮ ᱜᱩᱞᱟᱢᱤ ᱨᱮ ᱢᱮᱱᱟᱜ ᱠᱚᱣᱟ ᱟᱵᱚ ᱥᱚᱢᱟᱡᱽ ᱨᱤᱱ ᱦᱚᱲ ᱠᱚ ᱟᱡᱟᱫ ᱠᱚ ᱞᱟᱹᱜᱤᱫ ᱱᱤᱛᱚᱜ ᱡᱟᱦᱟᱸ ᱵᱤᱪᱟᱹᱨ ᱱᱚᱣᱟ ᱥᱩᱫᱷᱟᱹᱨ ᱠᱟᱛᱷᱟ ᱵᱚ ᱢᱮᱱᱮᱜᱼᱟ, ᱱᱚᱣᱟ ᱟᱹᱰᱤ ᱡᱟᱹᱨᱩᱨᱤ ᱢᱮᱱᱟᱜᱼᱟ᱾ ᱟᱫᱚ ᱚᱱᱟ ᱞᱮᱠᱟᱛᱮ ᱛᱮᱦᱮᱧ ᱡᱟᱦᱟᱸ ᱛᱤᱱᱟᱹᱜ ᱠᱷᱩᱸᱴᱟ BDO ᱟᱨ ᱠᱷᱩᱸᱴᱟ IIC ᱟᱠᱚ ᱮᱢ ᱠᱟᱛᱮ ᱡᱟᱦᱟᱸ ᱛᱤᱱᱟᱹᱜ ᱜᱟᱯᱟᱞᱢᱟᱨᱟᱣ ᱦᱩᱭᱮᱱᱟ, ᱟᱹᱰᱤ ᱯᱚᱡᱮᱴᱤᱵᱷ ᱨᱤᱯᱳᱨᱴ ᱠᱟᱱ ᱜᱮᱭᱟ, ᱟᱹᱰᱤ ᱯᱚᱡᱮᱴᱤᱵᱷ ᱠᱟᱛᱷᱟ ᱜᱮ ᱦᱩᱭ ᱟᱠᱟᱱᱟ᱾ ᱟᱫᱚ ᱴᱷᱤᱠ ᱜᱮᱭᱟ ᱛᱟᱵᱚᱱ ᱢᱟ, ᱩᱫᱚᱭᱱᱟᱛᱷ ᱦᱮᱢᱵᱨᱚᱢ ᱜᱚᱢᱠᱮ ᱛᱤᱠᱤᱱᱟᱜ ᱨᱤᱯᱳᱨᱴ ᱛᱟᱭᱚᱢ ᱛᱟᱭᱚᱢ ᱛᱮ ᱟᱵᱚᱨᱮᱱ ᱥᱟᱸᱜᱮ ᱱᱮᱛᱟ ᱠᱚᱵᱚ ᱥᱮᱞᱮᱫ ᱟᱠᱟᱱᱟ᱾ ᱢᱟ ᱟᱯᱮ ᱠᱚᱣᱟᱜ ᱨᱤᱯᱳᱨᱴ ᱦᱚᱸᱵᱚ ᱟᱸᱡᱚᱢᱟ᱾ ᱟᱫᱚ ᱜᱚᱢᱠᱮ ᱠᱚ ᱛᱟᱵᱚ ᱢᱟ ᱟᱵᱚᱣᱟᱜ ᱱᱚᱣᱟ ᱜᱚᱢᱠᱮ ᱛᱤᱠᱤᱱᱟᱜ ᱱᱤᱨᱫᱮᱥ ᱛᱮ ᱠᱟᱹᱢᱤ ᱪᱮᱛᱟᱱ ᱨᱮᱱᱟᱜ ᱨᱤᱯᱳᱨᱴ ᱠᱚ, ᱠᱟᱛᱷᱟ ᱠᱚ ᱥᱟᱞᱟᱜ ᱛᱮ ᱟᱵᱚᱣᱟᱜ ᱥᱳᱥᱟᱞ ᱢᱤᱰᱤᱭᱟ ᱨᱮᱱᱟᱜ ᱡᱟᱦᱟᱸ ᱨᱤᱯᱳᱨᱴ, ᱚᱱᱟ ᱠᱚᱨᱮᱱᱟᱜ ᱠᱟᱛᱷᱟ ᱦᱚᱸ ᱟᱵᱚ ᱵᱚ ᱫᱚᱦᱚ ᱫᱟᱲᱮᱭᱟᱜᱼᱟ᱾ ᱟᱨ ᱟᱥᱚᱞ ᱱᱤᱛᱚᱜ ᱛᱟᱵᱚ ᱡᱟᱦᱟᱸ ᱠᱮᱱᱫᱨᱤᱭᱚ ᱥᱮᱸᱜᱮᱞ ᱥᱚᱝᱡᱳᱡᱚᱠ ᱵᱤᱢᱚᱞ ᱢᱩᱨᱢᱩ ᱜᱚᱢᱠᱮ ᱛᱤᱠᱤᱱ ᱛᱟᱵᱚ ᱠᱤᱱ ᱞᱟᱹᱭᱟᱫ ᱵᱚᱱᱟ ᱥᱮᱸᱜᱮᱞ ᱯᱷᱟᱸᱲ, ᱱᱚᱣᱟ ᱥᱮᱸᱜᱮᱞ ᱯᱷᱟᱸᱲ ᱨᱮᱱᱟᱜ ᱡᱚᱨᱩᱨᱤ ᱠᱮᱴᱮᱡ ᱞᱟᱹᱜᱤᱫ ᱟᱵᱚ ᱱᱚᱣᱟ ᱡᱚᱛᱚ ᱦᱚᱲᱟᱜ ᱫᱟᱭᱤᱛᱛᱚ ᱟᱵᱚ ᱵᱚ ᱜᱚᱜ ᱟᱠᱟᱜᱼᱟ᱾ ᱟᱨ ᱜᱚᱢᱠᱮ ᱛᱤᱠᱤᱱ ᱚᱱᱟ ᱥᱮᱸᱜᱮᱞ ᱯᱷᱟᱸᱲ ᱠᱮᱴᱮᱡᱚᱜ ᱨᱮᱱᱟᱜ ᱦᱚᱨ ᱰᱟᱦᱟᱨ ᱫᱤᱥᱟᱹ ᱵᱤᱪᱟᱹᱨ ᱦᱚᱸᱠᱤᱱ ᱩᱫᱩᱜ ᱟᱠᱟᱜᱼᱟ ᱡᱮ ᱯᱨᱚᱛᱮᱠ ᱥᱤᱸᱜᱮ ᱢᱟᱦᱟ ᱟᱵᱚᱣᱟᱜ ᱡᱩᱢᱤᱫ ᱛᱷᱟᱱ ᱦᱩᱭᱩᱜ ᱢᱟ, ᱡᱩᱢᱤᱫ ᱠᱟᱛᱮ ᱡᱤᱛᱠᱟᱹᱨᱚᱜ ᱞᱟᱹᱜᱤᱫ ᱡᱩᱢᱤᱫ ᱵᱟᱠᱷᱮᱬ ᱦᱚᱸ ᱦᱩᱭᱩᱜ ᱢᱟ, ᱟᱨ ᱚᱸᱰᱮ ᱫᱷᱚᱱ ᱫᱟᱲᱮ ᱦᱚᱸ ᱡᱩᱢᱤᱫ ᱢᱟ, ᱯᱨᱚᱛᱮᱠ ᱯᱚᱨᱤᱵᱟᱨ 10 ᱴᱟᱠᱟ ᱠᱟᱛᱮ ᱡᱟᱣᱨᱟ ᱠᱟᱛᱮ, ᱟᱨ ᱡᱟᱦᱟᱸ ᱜᱮ ᱢᱤᱫ ᱵᱟᱨ ᱪᱩᱯᱩᱫ ᱪᱟᱣᱞᱮ ᱡᱟᱣᱨᱟ ᱠᱟᱛᱮ ᱦᱚᱸ ᱫᱷᱚᱱ ᱫᱟᱲᱮ ᱠᱮᱴᱮᱡ ᱨᱮᱱᱟᱜ ᱵᱮᱵᱚᱥᱛᱷᱟ ᱦᱚᱸ ᱱᱚᱣᱟ ᱜᱩᱞᱟᱢ ᱟᱠᱟᱱ ᱥᱚᱢᱟᱡᱽ ᱨᱮ ᱚᱱᱟ ᱦᱚᱸ ᱦᱟᱨᱟ ᱵᱩᱨᱩᱭ ᱞᱟᱹᱜᱤᱫ, ᱡᱟᱦᱟᱸ ᱫᱷᱚᱱ ᱫᱟᱲᱮ ᱠᱮᱴᱮᱡ ᱛᱟᱵᱚ ᱵᱮᱵᱚᱥᱛᱷᱟ ᱦᱟᱨᱟ ᱵᱩᱨᱩᱭ ᱞᱟᱹᱜᱤᱫ ᱱᱚᱣᱟ ᱟᱹᱰᱤ ᱵᱮᱥ ᱵᱮᱵᱚᱥᱛᱷᱟ ᱠᱟᱱ ᱜᱮᱭᱟ᱾ ᱛᱚ ᱚᱱᱟ ᱪᱮᱛᱟᱱ ᱨᱮ ᱟᱵᱚᱣᱟᱜ ᱱᱚᱣᱟ ᱥᱮᱸᱜᱮᱞ ᱯᱷᱟᱸᱲ ᱦᱚᱸ ᱫᱷᱮᱭᱟᱱ ᱮᱢ ᱫᱚᱨᱠᱟᱨ᱾ ᱪᱮᱫᱟᱜ ᱟᱵᱚᱣᱟᱜ ᱟᱹᱫᱤᱵᱟᱹᱥᱤ ᱥᱚᱢᱟᱡᱽ ᱫᱚ ᱡᱟᱦᱟᱸ ᱵᱮᱵᱚᱥᱛᱷᱟ ᱛᱮ ᱞᱟᱦᱟᱜ ᱠᱟᱛᱷᱟ, ᱚᱱᱟ ᱥᱚᱢᱟᱡᱽ ᱛᱮᱵᱚ ᱜᱩᱡᱩᱜ ᱠᱟᱱᱟ, ᱚᱱᱟ ᱵᱮᱵᱚᱥᱛᱷᱟ ᱛᱮᱵᱚ ᱜᱩᱡᱩᱜ ᱠᱟᱱᱟ᱾ ᱟᱫᱚ ᱚᱱᱟ ᱡᱟᱦᱟᱸ ᱵᱮᱵᱚᱥᱛᱷᱟ ᱨᱮᱱᱟᱜ ᱡᱟᱦᱟᱸ ᱵᱮᱵᱚᱥᱛᱷᱟ, ᱢᱟᱱᱮ ᱥᱤᱥᱴᱮᱢ, ᱪᱮᱫ ᱦᱚᱸ ᱱᱩᱭ ᱟᱹᱫᱤᱵᱟᱹᱥᱤ ᱥᱚᱢᱟᱡᱟᱜ ᱫᱚ ᱥᱤᱥᱴᱮᱢ ᱜᱮ ᱵᱟᱹᱱᱩᱜ ᱛᱟᱭᱟ᱾ ᱡᱟᱦᱟᱸ ᱥᱚᱢᱟᱡᱽ ᱨᱮᱱᱟᱜ ᱥᱤᱥᱴᱮᱢ ᱜᱮ ᱯᱷᱮᱞ ᱛᱟᱭᱟ, ᱩᱱᱤ ᱫᱚ ᱡᱚᱛᱚᱣᱟᱜ ᱨᱮᱜᱮ ᱯᱷᱮᱞᱚᱜ ᱟᱭ᱾ ᱡᱚᱛᱚᱣᱟᱜ ᱡᱩᱲᱩ ᱜᱮ ᱨᱮᱡᱚᱜ ᱛᱟᱭᱟ, ᱟᱫᱚᱜ ᱛᱟᱭᱟ, ᱪᱟᱵᱟᱜ ᱟᱭ, ᱜᱩᱡᱩᱜ ᱟᱭ᱾ ᱟᱫᱚ ᱥᱤᱥᱴᱮᱢ ᱠᱮᱴᱮᱡ ᱞᱟᱹᱜᱤᱫ ᱱᱤᱛᱚᱜ ᱡᱟᱦᱟᱸ ᱡᱚᱱᱛᱟᱱᱛᱨᱤᱠ ᱟᱨ ᱥᱟᱝᱵᱤᱫᱷᱟᱱᱤᱠ ᱥᱩᱫᱷᱟᱹᱨ ᱵᱚ ᱢᱮᱱᱮᱜᱼᱟ, ᱱᱚᱣᱟ ᱦᱚᱸ ᱥᱤᱥᱴᱮᱢ ᱠᱮᱴᱮᱡ ᱞᱟᱹᱜᱤᱫ ᱠᱟᱛᱷᱟ ᱠᱟᱱ ᱜᱮᱭᱟ᱾ ᱱᱚᱣᱟ ᱥᱤᱥᱴᱮᱢ ᱠᱮᱴᱮᱡ ᱮᱱ ᱠᱷᱟᱱ ᱜᱮ ᱫᱷᱚᱨᱚᱢ ᱞᱟᱹᱜᱤᱫ ᱡᱩᱢᱤᱫ, ᱵᱷᱟᱥᱟ ᱞᱟᱹᱜᱤᱫ ᱡᱩᱢᱤᱫ, ᱫᱷᱚᱱ ᱫᱟᱲᱮ ᱠᱮᱴᱮᱡ ᱞᱟᱹᱜᱤᱫ ᱡᱩᱢᱤᱫ, ᱡᱚᱛᱚᱣᱟᱜ ᱡᱩᱢᱤᱫᱚᱜ ᱨᱮᱱᱟᱜ ᱵᱤᱪᱟᱹᱨ ᱦᱩᱭᱩᱜᱼᱟ᱾ ᱟᱨ ᱚᱱᱟ ᱡᱩᱢᱤᱫ ᱜᱮ ᱫᱟᱲᱮ ᱨᱩᱯ ᱛᱮ ᱧᱮᱞᱚᱜᱚᱜᱼᱟ, ᱫᱟᱲᱮ ᱞᱮᱠᱟᱛᱮ ᱧᱮᱞ ᱧᱟᱢᱚᱜᱼᱟ᱾ ᱟᱫᱚ ᱚᱱᱟᱛᱮ ᱱᱤᱛᱚᱜ ᱱᱚᱣᱟ ᱥᱟᱝᱵᱤᱫᱷᱟᱱᱤᱠ ᱟᱨ ᱡᱚᱱᱛᱟᱱᱛᱨᱤᱠ ᱥᱩᱫᱷᱟᱹᱨ ᱨᱮᱱᱟᱜ ᱠᱟᱛᱷᱟ ᱫᱚ, ᱱᱚᱣᱟ ᱨᱮᱱᱟᱜ ᱟᱣᱟᱡᱽ ᱫᱚ ᱟᱵᱚ ᱟᱹᱰᱤ ᱜᱩᱨᱩᱛᱛᱚ ᱜᱮ ᱦᱟᱛᱟᱣ ᱫᱚᱨᱠᱟᱨ᱾ ᱟᱨ ᱱᱚᱣᱟ ᱱᱤᱛᱚᱜ ᱥᱚᱢᱚᱭ, ᱱᱚᱣᱟ ᱥᱚᱢᱚᱭ ᱥᱤᱢᱟᱹ ᱡᱟᱦᱟᱸ ᱛᱟᱦᱮᱸ ᱠᱟᱱᱟ, ᱚᱱᱟ ᱜᱚᱢᱠᱮ ᱛᱟᱹᱠᱤᱱ ᱠᱤᱱ ᱵᱟᱲᱦᱟᱣ ᱟᱠᱟᱣᱟᱫ ᱵᱚᱱᱟ᱾ ᱛᱚ ᱡᱟᱦᱟᱸ ᱛᱤᱱᱟᱹᱜ ᱵᱚ ᱫᱟᱲᱮᱭᱟᱜᱼᱟ, ᱟᱵᱚ ᱱᱚᱣᱟ ᱱᱤᱛᱚᱜ ᱵᱚ ᱮᱢᱟ᱾ ᱡᱟᱦᱟᱸ ᱛᱤᱱᱟᱹᱜ ᱫᱟᱲᱮ ᱫᱚ ᱵᱟᱝᱟ, ᱫᱟᱲᱮ ᱛᱮᱜᱮ ᱦᱩᱭᱩᱜᱼᱟ᱾ ᱱᱚᱣᱟ ᱥᱚᱢᱟᱡᱽ ᱞᱟᱹᱜᱤᱫ ᱫᱚ ᱟᱨ ᱪᱤᱞᱤ ᱦᱚᱸ ᱵᱟᱠᱚ ᱫᱟᱲᱮᱭᱟᱜᱼᱟ᱾ ᱜᱚᱢᱠᱮ ᱨᱤᱱ ᱱᱮᱛᱟ ᱜᱮᱵᱚ ᱫᱟᱲᱮᱭᱟᱜᱼᱟ᱾ ᱜᱚᱢᱠᱮ ᱨᱤᱱ ᱱᱮᱛᱟ ᱴᱷᱮᱱ ᱜᱮ ᱥᱚᱢᱟᱡᱽ ᱞᱟᱹᱜᱤᱫ ᱥᱟᱹᱦᱤ ᱢᱟᱨᱜᱚᱫᱚᱨᱥᱚᱱ, ᱥᱟᱹᱦᱤ ᱵᱤᱪᱟᱹᱨ, ᱮᱡᱮᱱᱰᱟ ᱥᱟᱞᱟᱜ ᱟᱵᱚ ᱛᱟᱲᱟᱢ ᱨᱮ ᱢᱮᱱᱟᱜ ᱵᱚᱱᱟ᱾ ᱟᱫᱚ ᱜᱚᱢᱠᱮ ᱠᱚ ᱛᱟᱵᱚ ᱢᱟ ᱱᱤᱛᱚᱜ ᱟᱵᱚᱣᱟᱜ ᱠᱟᱹᱢᱤ ᱠᱚ, ᱟᱵᱚᱣᱟᱜ ᱠᱟᱛᱷᱟ ᱠᱚ ᱥᱟᱞᱟᱜ ᱛᱮ ᱥᱳᱥᱟᱞ ᱢᱤᱰᱤᱭᱟ ᱠᱚᱨᱮᱱᱟᱜ ᱨᱤᱯᱳᱨᱴ ᱠᱚ ᱟᱵᱚ ᱟᱯᱟᱱ ᱟᱹᱯᱤᱱᱟᱜ ᱢᱟᱭᱤᱠ ᱡᱷᱤᱡ ᱠᱟᱛᱮ ᱠᱟᱛᱷᱟ ᱵᱚ ᱫᱚᱦᱚᱭ ᱢᱟ᱾ ᱟᱫᱚ ᱜᱚᱢᱠᱮ ᱠᱚ ᱛᱟᱵᱚ ᱚᱠᱚᱭ ᱦᱚᱸ ᱠᱟᱛᱷᱟ ᱠᱚ ᱨᱤᱯᱳᱨᱴ ᱠᱚ ᱵᱟᱵᱚᱱ ᱫᱚᱦᱚᱭᱮᱫ ᱛᱮ ᱟᱵᱚ ᱛᱟᱞᱟᱨᱮ ᱱᱤᱛᱚᱜ ᱟᱵᱚᱭᱤᱡ ᱡᱤᱣᱤᱫ ᱵᱚᱸᱜᱟ ᱫᱤᱥᱚᱢ ᱜᱚᱢᱠᱮ ᱥᱟᱞᱠᱷᱟᱱ ᱢᱩᱨᱢᱩ ᱛᱟᱹᱠᱤᱱ ᱛᱩᱞ ᱟᱠᱟᱫᱼᱟ, ᱢᱟᱹᱭᱤᱠ ᱠᱤᱱ ᱡᱷᱤᱡ ᱟᱠᱟᱫᱼᱟ᱾ ᱢᱟ ᱱᱤᱛᱚᱜ ᱜᱚᱢᱠᱮ ᱛᱟᱹᱠᱤᱱᱟᱜ ᱠᱟᱛᱷᱟ ᱵᱚ ᱟᱸᱡᱚᱢᱟ᱾ ᱥᱟᱱᱟᱢ ᱠᱚ ᱡᱚᱦᱟᱨ᱾ ᱦᱚᱸ ᱥᱟᱨ, ᱡᱚᱦᱟᱨ᱾ ᱴᱷᱤᱠ ᱟᱸᱡᱚᱢᱚᱜ ᱠᱟᱱᱟ? ᱟᱹᱰᱤ ᱠᱞᱤᱭᱟᱨ, ᱟᱹᱰᱤ ᱵᱮᱥ ᱟᱸᱡᱚᱢᱚᱜ ᱠᱟᱱᱟ ᱥᱟᱨ᱾ ᱴᱷᱤᱠ ᱜᱮᱭᱟ᱾ ᱟᱫᱚ ᱱᱤᱛ ᱱᱟᱨᱟᱭᱚᱱ ᱢᱩᱨᱢᱩ ᱛᱟᱹᱠᱤᱱᱟᱜ ᱠᱟᱛᱷᱟᱧ ᱟᱸᱡᱚᱢ ᱠᱮᱜᱼᱟ, ᱟᱹᱰᱤ ᱵᱮᱥ᱾ ᱤᱱᱟᱹ ᱛᱟᱭᱚᱢ ᱠᱚᱯᱛᱤᱯᱟᱫᱟ ᱥᱟᱵ ᱰᱤᱵᱷᱤᱡᱚᱱ ᱨᱤᱱᱤᱡ ᱥᱮᱸᱜᱮᱞ ᱯᱟᱨᱜᱟᱱᱟ ᱩᱫᱚᱭᱱᱟᱛᱷ ᱦᱮᱢᱵᱨᱚᱢ, ᱩᱱᱤᱭᱟᱜ ᱨᱤᱯᱳᱨᱴ ᱟᱸᱡᱚᱢᱮᱱᱟ᱾ ᱟᱹᱰᱤ ᱥᱟᱨᱦᱟᱣ᱾ ᱩᱱᱤ ᱱᱚᱣᱟᱭ ᱞᱟᱹᱭ ᱠᱮᱜᱼᱟ ᱡᱮ ᱚᱯᱷᱤᱥᱟᱨ ᱜᱮ ᱪᱤᱴᱷᱤ ᱞᱮ ᱮᱢᱟ ᱠᱚᱣᱟ ᱜᱟᱞᱢᱟᱨᱟᱣ ᱠᱟᱛᱮ᱾ ᱟᱫᱚ ᱛᱷᱟᱱᱟ ᱤᱱᱪᱟᱨᱡᱽ ᱵᱟᱭ ᱛᱟᱦᱮᱸ ᱠᱟᱱᱟ ᱠᱚ, ᱢᱮᱛᱟᱫ ᱠᱚᱣᱟ ᱠᱚ, ᱩᱱᱤ ᱜᱮᱞᱮ ᱮᱢᱟᱭᱟ ᱱᱟᱜ᱾ ᱱᱮᱛᱟᱢ ᱠᱚ ᱧᱟᱢ ᱠᱮᱫᱮᱭᱟ ᱠᱚ, ᱮᱢᱟᱭ᱾ ᱢᱤᱫᱴᱟᱝ ᱵᱤᱰᱤᱳ ᱠᱚ ᱮᱢᱟᱫ ᱫᱮᱭᱟ, ᱟᱨ ᱢᱤᱫᱴᱟᱝ ᱵᱤᱰᱤᱳ ᱫᱚ ᱪᱷᱩᱴᱤ ᱨᱮ ᱢᱮᱱᱟᱭᱟ᱾ ᱢᱮᱱ ᱠᱮᱜᱼᱟ ᱠᱚ, ᱩᱱᱤ ᱦᱤᱡᱩᱜᱼᱟᱭ, ᱩᱱᱤ ᱜᱮᱞᱮ ᱮᱢᱟᱭᱟ᱾ ᱟᱫᱚ ᱱᱚᱣᱟ ᱨᱮᱭᱟᱜ ᱢᱟᱱᱮ ᱫᱚ ᱱᱚᱜᱼᱚᱭ ᱡᱮ ᱥᱚᱨᱠᱟᱨᱤ ᱚᱯᱷᱤᱥᱟᱨ ᱠᱚ ᱮᱢᱟ ᱠᱚᱣᱟ, ᱡᱟᱦᱟᱸᱭ ᱦᱮᱰ ᱚᱯᱷ the department ᱠᱟᱱᱟ ᱠᱚ, ᱩᱱᱤᱭᱟᱜ ᱵᱚᱦᱚᱜ ᱵᱚᱫᱚᱞᱚᱜᱼᱟ, ᱛᱚᱵᱮ ᱛᱚ ᱞᱟᱛᱟᱨ ᱨᱮᱱ ᱚᱯᱷᱤᱥᱟᱨ ᱠᱚᱣᱟᱜ ᱫᱚ ᱵᱚᱦᱚᱜ ᱵᱚᱫᱚᱞᱚᱜᱼᱟ᱾ ᱛᱚ ᱩᱱᱤ ᱵᱟᱝ ᱧᱟᱢ ᱠᱟᱛᱮ ᱠᱟᱜᱚᱡᱽ ᱮᱢ ᱦᱚᱴᱚ ᱠᱟᱫᱟ, ᱚᱱᱟ ᱨᱮᱭᱟᱜ ᱢᱟ ᱠᱳᱭ ᱢᱟᱱᱮ ᱵᱟᱹᱱᱩᱜ᱾ ᱟᱨ ᱩᱱᱤ ᱠᱚᱠᱛᱤᱯᱟᱫᱟ IIC ᱫᱚ ᱞᱟᱹᱭ ᱠᱮᱜᱼᱟ, ᱱᱟᱨᱟᱭᱚᱱ ᱢᱩᱨᱢᱩᱣᱟᱜ ᱢᱟᱫᱽᱫᱷᱚᱢ ᱛᱮ ᱱᱚᱣᱟ ᱠᱚ ᱡᱟᱱᱠᱟᱨᱤ ᱢᱮᱱᱟᱜᱼᱟ᱾ ᱟᱨ ᱡᱚᱥᱤᱯᱩᱨ ᱨᱤᱱᱤᱡ ᱢᱮᱜᱷᱨᱟᱭ ᱥᱚᱨᱮᱱ, ᱩᱱᱤ ᱢᱟᱫᱽᱫᱷᱚᱢ ᱛᱮᱦᱚᱸ ᱱᱚᱣᱟ ᱠᱚ ᱵᱟᱰᱟᱭ ᱟᱠᱟᱱᱟ᱾ ᱟᱫᱚ ᱟᱹᱰᱤ ᱵᱮᱥ ᱠᱟᱛᱷᱟ ᱠᱟᱱᱟ, ᱱᱚᱣᱟ ᱢᱤᱫᱴᱟᱝ ᱟᱹᱰᱤ ᱯᱚᱡᱤᱴᱤᱵᱷ ᱮᱯᱨᱳᱪ ᱠᱟᱱᱟ᱾ ᱫᱚᱥᱟᱨ ᱵᱤᱪᱟᱹᱨ ᱨᱮᱭᱟᱜ ᱠᱟᱛᱷᱟ ᱢᱮᱱ ᱥᱟᱱᱟᱧᱟ, ᱟᱵᱚ ᱟᱹᱫᱤᱵᱟᱹᱥᱤ ᱟᱨ ᱥᱟᱱᱛᱟᱞ ᱥᱚᱢᱟᱡᱽ ᱫᱚ ᱵᱩᱞ ᱢᱟᱛᱟᱞ ᱜᱩᱱᱰᱟᱹ ᱠᱚᱣᱟᱜ ᱛᱤᱨᱮ ᱢᱮᱱᱟᱜᱼᱟ᱾ ᱱᱩᱠᱩ ᱫᱚ ᱡᱚᱱᱛᱚᱱᱛᱨᱚ ᱦᱚᱸ ᱵᱟᱠᱚ ᱢᱟᱱᱟᱣᱟ, ᱥᱚᱝᱵᱤᱫᱷᱟᱱ ᱦᱚᱸ ᱵᱟᱠᱚ ᱢᱟᱱᱟᱣᱟ, ᱢᱚᱱ ᱢᱟᱨᱡᱤ ᱠᱚ ᱠᱟᱹᱢᱤᱭᱟ᱾ ᱟᱫᱚ ᱱᱩᱠᱩᱣᱟᱜ ᱥᱤᱥᱴᱮᱢ ᱨᱮ ᱟᱵᱚ ᱵᱚ ᱜᱩᱞᱟᱢ ᱟᱠᱟᱱᱟ᱾ ᱱᱚᱣᱟ ᱫᱚ ᱥᱚᱛᱤ ᱫᱚᱦᱚ ᱯᱨᱚᱛᱷᱟ ᱞᱮᱠᱟ ᱠᱟᱹᱢᱤ ᱪᱟᱞᱟᱜ ᱠᱟᱱᱟ᱾ ᱟᱨ ᱥᱟᱸᱜᱮ ᱦᱚᱲ ᱚᱱᱟ ᱵᱚᱛᱚᱨ ᱛᱮᱠᱚ ᱢᱟᱱᱟᱣᱮᱫ ᱛᱟᱦᱮᱸᱫ᱾ ᱞᱮᱠᱤᱱ ᱤᱝᱨᱮᱡᱽ ᱠᱚ ᱨᱟᱡᱟ ᱨᱟᱢ ᱢᱳᱦᱚᱱ ᱨᱚᱭ ᱵᱩᱡᱷᱟᱹᱣ ᱠᱮᱫ ᱠᱚᱣᱟ, ᱤᱝᱨᱮᱡᱽ ᱠᱚ ᱵᱩᱡᱷᱟᱹᱣ ᱮᱱᱟ, ᱠᱟᱹᱱᱩᱱ ᱠᱚ ᱵᱮᱱᱟᱣ ᱠᱮᱜᱼᱟ ᱟᱨ ᱱᱚᱣᱟ ᱵᱚᱱᱫᱚᱭᱮᱱᱟ᱾ ᱟᱵᱚᱣᱟᱜ ᱢᱟᱢᱞᱟ ᱦᱚᱸ ᱱᱚᱝᱠᱟᱱ ᱠᱟᱱ ᱜᱮᱭᱟ᱾ ᱱᱚᱣᱟ ᱦᱚᱸ ᱥᱚᱛᱤᱫᱟᱦᱚ ᱯᱨᱚᱛᱷᱟ ᱠᱟᱱᱟ᱾ ᱱᱩᱠᱩ ᱵᱩᱞ ᱢᱟᱛᱟᱞ ᱢᱩᱨᱩᱠ ᱜᱩᱱᱰᱟ ᱠᱚᱣᱟᱜ ᱛᱤᱨᱮ ᱟᱹᱛᱩ ᱡᱟᱠ ᱨᱤᱱ ᱦᱚᱲ ᱜᱩᱞᱟᱢ ᱞᱮᱠᱟ ᱢᱮᱱᱟᱜ ᱠᱚᱣᱟ᱾ ᱟᱫᱚ ᱩᱱ ᱡᱚᱦᱚᱜ ᱤᱝᱨᱮᱡᱽ ᱠᱚ ᱞᱮᱠᱟ ᱱᱤᱛ ᱨᱤᱱ ᱯᱩᱞᱤᱥ ᱯᱨᱚᱥᱟᱥᱚᱱ ᱡᱩᱫᱤ ᱡᱮᱛᱮ ᱠᱚ ᱵᱩᱡᱷᱟᱹᱣ ᱧᱟᱢᱟ, ᱤᱱᱟᱹᱠᱷᱟᱱ ᱱᱩᱠᱩ ᱦᱚᱸ ᱱᱚᱣᱟ ᱢᱟᱢᱞᱟ ᱨᱮ ᱦᱚᱥᱛᱚᱠᱷᱮᱯ ᱠᱚ ᱮᱦᱚᱵᱟ᱾ ᱱᱤᱛ ᱫᱚ ᱠᱟᱹᱡ ᱠᱚ ᱵᱩᱡᱷᱟᱹᱣᱮᱫᱼᱟ ᱠᱚ, ᱟᱨ ᱚᱠᱚᱭ ᱦᱚᱸ ᱵᱟᱠᱚ ᱢᱮᱱᱮᱫᱼᱟ ᱵᱟᱹᱲᱤᱡ ᱯᱮ ᱠᱟᱹᱢᱤ ᱠᱟᱱᱟ, ᱡᱮᱛᱮ ᱜᱮ ᱦᱟᱸ ᱠᱚ ᱢᱮᱱᱮᱫᱼᱟ, ᱞᱮᱠᱤᱱ ᱠᱟᱹᱢᱤ ᱫᱚ ᱟᱹᱣᱨᱤ ᱠᱚ ᱠᱟᱹᱢᱤᱭᱟ᱾ ᱱᱩᱠᱩ ᱴᱷᱮᱱ ᱱᱚᱝᱠᱟᱱ ᱢᱟᱢᱞᱟ ᱯᱮ ᱤᱫᱤᱭᱮᱫ ᱠᱷᱟᱱ, ᱱᱩᱠᱩ ᱠᱚ ᱢᱮᱱᱮᱫᱼᱟ ᱱᱚᱣᱟ ᱟᱯᱮᱭᱟᱜ ᱥᱟᱢᱟᱡᱤᱠ ᱢᱟᱢᱞᱟ ᱠᱟᱱᱟ᱾ ᱟᱫᱚ ᱢᱟ ᱱᱟᱦᱟᱜ ᱱᱩᱠᱩ ᱯᱮ ᱵᱩᱡᱷᱟᱹᱣ ᱫᱟᱲᱮᱭᱟᱠᱚᱣᱟ ᱡᱮ ᱯᱩᱞᱤᱥ ᱯᱨᱚᱥᱟᱥᱚᱱ ᱫᱚ ᱥᱚᱝᱵᱤᱫᱷᱟᱱ, ᱠᱟᱹᱱᱩᱱ, ᱢᱟᱱᱚᱵᱟᱫᱷᱤᱠᱟᱨ ᱱᱚᱣᱟ ᱵᱟᱧᱪᱟᱣ ᱞᱟᱹᱜᱤᱫ ᱠᱚ ᱫᱚᱦᱚ ᱟᱠᱟᱱᱟ, ᱱᱤᱭᱩᱠᱛ ᱟᱠᱟᱱᱟ ᱠᱚ᱾ ᱟᱫᱚ ᱡᱩᱫᱤ ᱟᱹᱛᱩ ᱟᱹᱛᱩ ᱨᱮ ᱰᱟᱹᱱ ᱠᱚ ᱢᱮᱱᱟᱜ ᱠᱚᱜᱮᱭᱟ, ᱜᱚᱡ ᱠᱚ ᱠᱟᱱᱟ ᱠᱚ, ᱰᱟᱸᱰᱚᱢᱮᱫ ᱠᱚᱣᱟ ᱠᱚ, ᱵᱟᱨᱚᱢᱮᱫ ᱠᱚᱣᱟ ᱠᱚ, ᱚᱱᱟ ᱨᱮᱭᱟᱜ ᱢᱟᱱᱮ ᱡᱮᱛᱮ ᱥᱟᱱᱛᱟᱲ ᱟᱹᱛᱩ ᱨᱮ ᱥᱚᱝᱵᱤᱫᱷᱟᱱ, ᱠᱟᱹᱱᱩᱱ, ᱢᱟᱱᱚᱵᱟᱫᱷᱤᱠᱟᱨ ᱠᱚ ᱵᱟᱭ ᱞᱟᱹᱜᱩᱜ ᱠᱟᱱᱟ᱾ ᱟᱨ ᱱᱩᱠᱩ ᱩᱱᱠᱩ ᱛᱟᱞᱟ ᱨᱮᱠᱚ ᱠᱟᱹᱢᱤ ᱠᱟᱱᱟ᱾ ᱟᱨ ᱱᱚᱣᱟ ᱠᱚ ᱵᱟᱭ ᱪᱟᱵᱟᱜ ᱠᱟᱱᱟ, ᱠᱟᱨᱚᱱ ᱱᱩᱠᱩ ᱚᱱᱟ ᱠᱚ ᱪᱮᱛᱟᱱ ᱨᱮ ᱡᱟᱦᱟᱸ ᱞᱮᱠᱟ ᱥᱚᱠᱨᱤᱭᱚ ᱵᱷᱟᱵᱽᱛᱮ ᱠᱟᱹᱢᱤ ᱫᱚᱨᱠᱟᱨ, ᱚᱱᱟ ᱵᱟᱠᱚ ᱠᱟᱹᱢᱤ ᱠᱟᱱᱟ᱾ ᱟᱫᱚ ᱟᱵᱚ ᱴᱷᱮᱱ ᱱᱚᱣᱟ ᱢᱤᱫᱴᱟᱝ ᱦᱟᱹᱛᱤᱭᱟᱹᱨ ᱱᱤᱛ ᱵᱚᱢ ᱞᱮᱠᱟ ᱵᱮᱱᱟᱣ ᱮᱱᱟ, ᱡᱮᱛᱮ ᱥᱮᱸᱫᱽᱨᱟ ᱥᱮᱸᱫᱽᱨᱟ ᱠᱟᱛᱮ ᱪᱤᱴᱷᱤ ᱵᱚ ᱮᱢᱟ ᱠᱚᱣᱟ, ᱞᱟᱜᱮ ᱵᱚ ᱮᱢᱟ ᱠᱚᱣᱟ, ᱟᱨ ᱵᱚ ᱵᱩᱡᱷᱟᱹᱣ ᱠᱚᱣᱟ ᱡᱮ ᱟᱯᱮ ᱠᱚᱫᱚ ᱥᱚᱝᱵᱤᱫᱷᱟᱱ, ᱟᱭᱤᱱ, ᱢᱟᱱᱚᱵᱟᱫᱷᱤᱠᱟᱨ ᱥᱩᱨᱚᱠᱠᱷᱟ ᱞᱟᱹᱜᱤᱫ ᱯᱮ ᱱᱤᱭᱩᱠᱛᱤ ᱠᱟᱱᱟ, ᱰᱤᱭᱩᱴᱤ ᱠᱟᱱᱟ, ᱯᱩᱭᱥᱟᱹ ᱯᱮ ᱧᱟᱢᱮᱜᱼᱟ᱾ ᱟᱨ ᱟᱞᱮ ᱥᱟᱱᱛᱟᱲ ᱟᱹᱛᱩ ᱠᱚᱨᱮ ᱢᱩᱞ ᱨᱩᱯ ᱛᱮ ᱮᱴᱟᱜ ᱟᱹᱫᱤᱵᱟᱹᱥᱤ ᱟᱹᱛᱩ ᱨᱮᱦᱚᱸ ᱱᱚᱣᱟ ᱠᱚ ᱱᱤᱛ ᱪᱟᱞᱟᱜ ᱠᱟᱱ ᱜᱮᱭᱟ᱾ ᱟᱫᱚ ᱱᱚᱣᱟ ᱠᱚ ᱪᱮᱫᱟᱜ ᱪᱟᱞᱟᱜ ᱠᱟᱱᱟ? ᱱᱚᱰᱮ ᱥᱚᱝᱵᱤᱫᱷᱟᱱ ᱵᱟᱭ ᱞᱟᱹᱜᱩᱜ ᱠᱟᱱᱟ, ᱟᱭᱤᱱ ᱵᱟᱭ ᱞᱟᱹᱜᱩᱜ ᱠᱟᱱᱟ, ᱢᱟᱱᱚᱵᱟᱫᱷᱤᱠᱟᱨ ᱵᱟᱭ ᱞᱟᱹᱜᱩᱜ ᱠᱟᱱᱟ᱾ ᱚᱱᱟ ᱨᱮᱭᱟᱜ ᱢᱟᱱᱮ ᱟᱯᱮᱭᱟᱜ ᱟᱹᱛᱩ ᱪᱮᱛᱟᱱ ᱨᱮ ᱡᱟᱦᱟᱸ ᱛᱤᱱᱟᱹᱜ ᱠᱟᱹᱢᱤ ᱫᱚᱨᱠᱟᱨ, ᱩᱱᱟᱹᱜ ᱵᱟᱯᱮ ᱠᱟᱹᱢᱤ ᱠᱟᱱᱟ᱾ ᱟᱨ ᱟᱹᱰᱤ ᱜᱟᱱ ᱫᱚᱯᱮ ᱵᱟᱲᱟᱭᱟ ᱪᱮ ᱵᱟᱝᱜᱮ, ᱟᱞᱮ ᱨᱮᱱ ᱟᱹᱛᱩ ᱢᱟᱹᱡᱷᱤ ᱫᱚ ᱡᱮᱛᱮ ᱦᱚᱲ ᱛᱮᱫᱚ ᱵᱟᱠᱚ ᱵᱟᱪᱷᱟᱜ ᱠᱟᱱᱟ᱾ ᱩᱱᱠᱩ ᱫᱚ ᱵᱚᱝᱥᱚᱵᱟᱫᱤ ᱠᱟᱱᱟ ᱠᱚ᱾ ᱚᱱᱠᱟᱜᱮ ᱰᱟᱹᱱ ᱧᱩᱛᱩᱢ ᱛᱮ ᱦᱚᱲ ᱠᱚ ᱜᱚᱡᱮᱫ ᱠᱚᱣᱟ, ᱰᱟᱸᱰᱚᱢᱮᱫ ᱠᱚᱣᱟ, ᱵᱟᱨᱚᱱᱮᱫ ᱠᱚᱣᱟ, ᱨᱩᱢᱩᱜ ᱵᱩᱞᱩᱜ ᱨᱮᱠᱚ ᱡᱷᱟᱹᱞᱤ ᱛᱷᱟᱹᱞᱤ ᱫᱚᱦᱚ ᱟᱠᱟᱫ ᱠᱚᱣᱟ᱾ ᱵᱟᱰᱟᱭᱟ ᱪᱮ ᱯᱮ ᱵᱟᱝ? ᱟᱨ ᱯᱮ ᱵᱟᱰᱟᱭ ᱠᱷᱟᱱ ᱟᱯᱮ ᱪᱮᱫᱟᱜ ᱱᱚᱣᱟ ᱪᱮᱛᱟᱱ ᱨᱮ ᱠᱟᱨᱡᱚᱯᱚᱱᱛᱷᱟ ᱵᱟᱯᱮ ᱨᱟᱠᱟᱵᱮᱜᱼᱟ, ᱦᱟᱛᱟᱣᱮᱜᱼᱟ? ᱟᱞᱮ ᱮᱠᱞᱟ ᱫᱚ ᱵᱟᱞᱮ ᱫᱟᱲᱮᱭᱟᱜᱼᱟ, ᱠᱟᱨᱚᱱ ᱟᱞᱮ ᱨᱮᱱ ᱥᱟᱸᱜᱮ ᱦᱚᱲ ᱫᱚ ᱵᱩᱞ ᱢᱟᱛᱟᱞ ᱢᱩᱨᱩᱠ ᱡᱩᱜᱽ ᱨᱮᱜᱮ ᱢᱮᱱᱟᱜ ᱠᱚᱣᱟ᱾ ᱟᱨ ᱩᱱᱠᱩ ᱛᱟᱞᱟᱨᱮ ᱛᱤᱱᱟᱹᱜ ᱜᱟᱱ ᱟᱹᱭᱩᱨᱤᱭᱟᱹ ᱫᱚ ᱫᱟᱞᱟᱞ ᱠᱚ ᱠᱟᱱᱟ ᱠᱚ, ᱥᱣᱟᱨᱛᱷᱤ ᱠᱚ ᱠᱟᱱᱟ ᱠᱚ, ᱴᱟᱠᱟ ᱯᱩᱭᱥᱟᱹ ᱞᱟᱹᱜᱤᱫ, ᱪᱟᱦᱮ ᱠᱚ ᱨᱟᱡᱽᱱᱤᱛᱤ, ᱪᱟᱦᱮ ᱥᱚᱢᱟᱡᱽ ᱱᱤᱛᱤ, ᱡᱟᱦᱟᱸ ᱥᱚᱝᱜᱚᱴᱷᱚᱱ ᱨᱮᱜᱮ ᱢᱮᱱᱟᱜ ᱠᱚᱣᱟ, ᱩᱱᱠᱩ ᱫᱚ ᱟᱠᱚᱣᱟᱜ ᱞᱟᱡ ᱞᱟᱹᱜᱤᱫ, ᱥᱣᱟᱨᱛᱷ ᱞᱟᱹᱜᱤᱫ, ᱥᱚᱢᱟᱡᱽ ᱞᱟᱹᱜᱤᱫ ᱫᱚ ᱵᱟᱝ᱾ ᱟᱨ ᱚᱱᱟ ᱢᱮᱱᱛᱮ ᱟᱨᱦᱚᱸ ᱟᱸᱴ ᱠᱟᱱᱟ ᱱᱚᱣᱟ ᱠᱟᱹᱢᱤ᱾ ᱥᱟᱹᱛᱤ ᱫᱚᱦᱚ ᱯᱨᱚᱛᱷᱟ ᱞᱮᱠᱟ ᱡᱤᱣᱤᱫ ᱛᱮ ᱦᱚᱲᱮᱢ ᱰᱷᱟᱠᱟ ᱜᱚᱡᱮᱭᱟ ᱥᱮᱸᱜᱮᱞ ᱨᱮ, ᱱᱚᱣᱟ ᱚᱠᱟ ᱞᱮᱠᱟᱱᱟᱜ ᱚᱢᱟᱱᱣᱤᱠ ᱠᱟᱹᱢᱤ? ᱟᱨ ᱴᱷᱤᱠ ᱚᱱᱠᱟ ᱜᱮ ᱟᱵᱚᱣᱟᱜ ᱥᱚᱢᱟᱡᱽ ᱨᱮ ᱱᱚᱣᱟ ᱪᱟᱞᱟᱜ ᱠᱟᱱᱟ᱾ ᱟᱫᱚ ᱱᱚᱣᱟ ᱢᱤᱫᱴᱟᱝ ᱠᱟᱹᱢᱤ ᱱᱤᱛ ᱪᱤᱴᱷᱤ ᱰᱨᱟᱯᱷᱴ ᱮᱢ ᱟᱠᱟᱱᱟ, ᱮᱠᱫᱚᱢ ᱞᱟᱜᱮ ᱛᱮ ᱞᱟᱜᱮ ᱥᱮᱸᱫᱽᱨᱟ ᱠᱟᱛᱮ ᱧᱟᱢ ᱚᱰᱚᱠ ᱠᱟᱛᱮ BDO, CO, ᱛᱷᱟᱱᱟ ᱤᱱᱪᱟᱨᱡᱽ ᱠᱚ, ᱥᱟᱵ ᱠᱟᱞᱮᱠᱴᱚᱨ ᱠᱚ ᱟᱨ ᱡᱟᱦᱟᱸᱭ ᱠᱚᱜᱮ ᱱᱩᱠᱩ ᱮᱢᱟ ᱠᱚᱯᱮ᱾ ᱱᱚᱣᱟᱛᱮ ᱞᱟᱵᱷ ᱱᱚᱣᱟ ᱦᱩᱭᱩᱜᱼᱟ, ᱢᱟᱲᱟᱝ ᱠᱷᱚᱡ ᱠᱚ ᱵᱟᱰᱟᱭ ᱠᱟᱜ ᱠᱷᱟᱱ ᱥᱤᱠᱟᱭᱚᱛ ᱪᱮ ᱠᱚᱢᱯᱞᱮᱱ ᱵᱚ ᱮᱢ ᱞᱮᱠᱷᱟᱱ ᱩᱱᱠᱩ ᱚᱱᱟ ᱫᱨᱤᱥᱴᱤᱠᱳᱱ ᱛᱮ ᱮᱠᱥᱚᱱ ᱠᱚ ᱦᱟᱛᱟᱣᱟ᱾ ᱛᱚ ᱴᱷᱤᱠ ᱜᱮᱭᱟ, ᱱᱚᱣᱟ ᱠᱟᱹᱢᱤ ᱪᱟᱞᱟᱜ ᱠᱟᱱᱟ, ᱞᱮᱠᱤᱱ ᱟᱹᱰᱤ ᱥᱞᱳ ᱜᱮᱭᱟ᱾ ᱟᱨ ᱤᱧ ᱱᱚᱝᱠᱟ ᱦᱚᱧ ᱵᱩᱡᱷᱟᱹᱣᱮᱜᱼᱟ, ᱟᱹᱰᱤ ᱜᱟᱱ ᱫᱚ ᱪᱮᱫ ᱚᱞ ᱟᱠᱟᱱᱟ ᱚᱱᱟ ᱦᱚᱸ ᱵᱟᱯᱮ ᱵᱩᱡᱷᱟᱹᱣ ᱫᱟᱲᱮᱭᱟᱜ᱾ ᱵᱩᱡᱷᱟᱹᱣ ᱠᱷᱟᱱ ᱯᱮ ᱦᱩᱱᱟᱹᱝ ᱥᱮᱸᱜᱮᱞ ᱨᱮᱱ ᱟᱹᱭᱩᱨᱤᱭᱟᱹ ᱫᱚ, ᱠᱟᱹᱢᱤᱭᱟᱹ ᱠᱚᱫᱚ ᱥᱤᱧ ᱧᱤᱫᱟᱹ ᱠᱟᱛᱮ ᱱᱚᱣᱟ ᱦᱩᱱᱟᱹᱝ ᱯᱮ ᱮᱢ ᱯᱩᱨᱟᱹᱣ᱾ ᱱᱩᱠᱩ ᱵᱤᱰᱤᱳ ᱠᱚ, ᱛᱷᱟᱱᱟ ᱤᱱᱪᱟᱨᱡᱽ ᱠᱚ ᱮᱠᱫᱚᱢ ᱥᱮᱸᱫᱽᱨᱟ ᱠᱚᱛᱮ ᱦᱩᱭᱩᱜᱼᱟ, ᱛᱟᱲᱟᱜ ᱠᱚ, ᱫᱩᱲᱩᱵ ᱠᱚ, ᱛᱟᱲᱟᱜ ᱠᱚ ᱦᱩᱭᱩᱜᱼᱟ᱾ ᱛᱤᱥᱮ ᱧᱟᱢᱚᱜᱼᱟ, ᱵᱚ ᱫᱟᱵᱚᱲᱮᱭᱟ, ᱱᱚᱣᱟ ᱵᱚ ᱵᱩᱡᱷᱟᱹᱣᱮᱭᱟ᱾ ᱱᱚᱣᱟ ᱠᱚ ᱪᱮᱫᱟᱜ ᱨᱚᱠᱟᱣ ᱞᱟᱹᱜᱤᱫ ᱟᱯᱮ ᱵᱟᱯᱮ ᱠᱟᱹᱢᱤ ᱠᱟᱱᱟ? ᱟᱞᱮ ᱛᱟᱞᱟᱨᱮ ᱛᱷᱟᱱᱟ ᱨᱮ ᱪᱮ ᱵᱞᱚᱠ ᱨᱮᱯᱮ ᱵᱤᱰᱤᱳ ᱟᱠᱟᱱᱟ, ᱛᱷᱟᱱᱟ ᱤᱱᱪᱟᱨᱡᱽ, ᱟᱨ ᱱᱚᱣᱟ ᱠᱚ ᱱᱚᱰᱮ ᱯᱩᱨᱟᱹ ᱪᱟᱞᱟᱜ ᱠᱟᱱᱟ᱾ ᱟᱯᱮᱭᱟᱜ ᱢᱮᱫ ᱥᱟᱢᱟᱝ ᱨᱮ ᱥᱚᱝᱵᱤᱫᱷᱟᱱ ᱠᱟᱹᱱᱩᱱ ᱢᱟᱱᱣᱟᱫᱷᱤᱠᱟᱨ ᱠᱚ ᱨᱟᱹᱯᱩᱫᱮᱜᱼᱟ, ᱟᱨ ᱟᱯᱮ ᱪᱮᱫ ᱦᱚᱸ ᱵᱟᱯᱮ ᱪᱮᱠᱟ ᱫᱟᱲᱮᱭᱟᱜ ᱠᱟᱱᱟ᱾ ᱟᱨ ᱟᱞᱮ ᱮᱠᱞᱟ ᱫᱚ ᱵᱟᱞᱮ ᱫᱟᱲᱮᱭᱟᱜᱼᱟ, ᱠᱟᱨᱚᱱ ᱟᱞᱮ ᱨᱮᱱ ᱥᱟᱸᱜᱮ ᱦᱚᱲ ᱫᱚ ᱢᱮᱱᱟᱜ ᱠᱚᱣᱟ, ᱥᱟᱸᱜᱮ ᱟᱹᱭᱩᱨᱤᱭᱟᱹ ᱦᱚᱸ ᱮᱲᱮ ᱠᱚ ᱠᱟᱱᱟ ᱠᱚ, ᱟᱠᱚᱣᱟᱜ ᱥᱣᱟᱨᱛᱷ ᱞᱟᱹᱜᱤᱫ ᱠᱚ ᱠᱟᱹᱢᱤ ᱠᱟᱱᱟ᱾ ᱵᱟᱝᱠᱷᱟᱱ ᱫᱚ ᱯᱟᱲᱦᱟᱣ ᱠᱟᱛᱮ ᱱᱚᱣᱟ ᱜᱮᱠᱚ ᱢᱮᱱᱟ, "ᱦᱚᱸ, ᱴᱷᱤᱠ ᱜᱮᱭᱟ, ᱟᱞᱮ ᱞᱮ ᱜᱚᱲᱚᱜᱼᱟ᱾" ᱟᱫᱚ ᱪᱮᱫ ᱯᱮ ᱜᱚᱲᱚᱜᱼᱟ? ᱱᱤᱛ ᱦᱟᱹᱵᱤᱡ ᱢᱟ ᱪᱮᱫ ᱦᱚᱸ ᱵᱟᱯᱮ ᱜᱚᱲᱚ ᱟᱠᱟᱱᱟ᱾ ᱥᱟᱱᱛᱟᱲ ᱟᱹᱛᱩ ᱨᱮᱫᱚ ᱰᱟᱸᱰᱚᱢ ᱵᱟᱨᱚᱱ ᱰᱟᱹᱱ ᱯᱟᱱᱛᱮ ᱠᱟᱹᱢᱤ ᱪᱟᱞᱟᱜ ᱠᱟᱱᱟ ᱡᱮᱛᱮ ᱟᱹᱛᱩ ᱨᱮ᱾ ᱤᱱᱟᱹᱠᱷᱟᱱ ᱱᱚᱣᱟ ᱞᱟᱹᱜᱤᱫ ᱟᱯᱮ ᱢᱤᱫᱴᱮᱱ ᱡᱳᱡᱚᱱᱟ ᱵᱮᱱᱟᱣ ᱫᱚᱨᱠᱟᱨ᱾ ᱟᱨ ᱡᱳᱡᱚᱱᱟ ᱟᱠᱟᱨ ᱛᱮ ᱡᱟᱭᱜᱟ ᱡᱟᱭᱜᱟ ᱨᱮ ᱥᱮᱢᱤᱱᱟᱨ ᱦᱩᱭ ᱯᱮ, ᱴᱟᱠᱟ ᱯᱩᱭᱥᱟᱹ ᱥᱚᱨᱠᱟᱨᱟᱜ ᱞᱟᱜᱟᱣ ᱯᱮ, ᱟᱨ ᱦᱚᱲ ᱠᱚ ᱢᱟᱹᱡᱷᱤ ᱠᱚ ᱦᱚᱦᱚ ᱟᱠᱚ ᱯᱮ, ᱟᱞᱮ ᱦᱚᱸ ᱦᱚᱦᱚ ᱟᱞᱮ ᱯᱮ, ᱟᱨ ᱱᱩᱠᱩ ᱮᱴᱟᱜ ᱟᱹᱭᱩᱨᱤᱭᱟᱹ ᱠᱚᱦᱚᱸ ᱦᱚᱦᱚ ᱟᱠᱚ ᱫᱚᱨᱠᱟᱨ ᱡᱮ ᱡᱚᱱᱛᱚᱱᱛᱨᱚ ᱟᱨ ᱥᱚᱝᱵᱤᱫᱷᱟᱱ ᱞᱟᱹᱜᱩ ᱫᱚᱨᱠᱟᱨ ᱪᱮ ᱵᱟᱝ ᱜᱮ᱾ ᱵᱷᱟᱨᱚᱛ ᱫᱤᱥᱚᱢ ᱫᱚ ᱱᱚᱰᱮ ᱫᱚ ᱜᱩᱱᱰᱟᱜᱟᱨᱫᱤ ᱟᱨ ᱢᱚᱱᱢᱚᱨᱡᱤ ᱫᱚ ᱵᱟᱭ ᱪᱟᱞᱟᱜᱼᱟ᱾ ᱱᱚᱣᱟ ᱠᱟᱛᱷᱟ ᱛᱚ ᱦᱚᱲ ᱠᱚ ᱵᱟᱰᱟᱭ ᱫᱚᱨᱠᱟᱨ᱾ ᱟᱨ ᱟᱹᱛᱩ ᱨᱮ ᱢᱤᱫᱴᱟᱝ ᱢᱟᱹᱡᱷᱤ ᱵᱚᱝᱥᱚᱵᱟᱫᱤ ᱵᱮᱱᱟᱣ ᱠᱚᱜᱼᱟᱭ ᱟᱨ ᱢᱚᱱᱢᱚᱨᱡᱤ ᱠᱟᱹᱢᱤᱭᱟᱭ, ᱟᱨ ᱚᱱᱟ ᱟᱹᱛᱩ ᱨᱮ ᱩᱱᱟᱹᱜ ᱥᱟᱸᱜᱮ ᱚᱞ ᱯᱟᱲᱦᱟᱣ ᱠᱚᱲᱟ ᱠᱩᱲᱤ ᱢᱮᱱᱟᱜ ᱠᱚᱣᱟ, ᱡᱮᱛᱮ ᱦᱚᱲ ᱛᱮ ᱪᱮᱫᱟᱜ ᱢᱤᱫ ᱦᱚᱲ ᱵᱟᱠᱚ ᱵᱟᱪᱷᱟᱣᱮᱭᱟ ᱢᱤᱫ ᱥᱮᱨᱢᱟ ᱞᱟᱹᱜᱤᱫ? ᱱᱚᱝᱠᱟ ᱠᱟᱛᱮ ᱩᱱᱠᱩ ᱢᱤᱫ ᱞᱮᱠᱟ ᱫᱚ ᱯᱷᱳᱨᱥ ᱠᱚ ᱦᱩᱭᱩᱜᱼᱟ᱾ ᱟᱫᱚ ᱱᱚᱣᱟ ᱫᱚ ᱥᱟᱹᱛᱤ ᱯᱨᱚᱛᱷᱟ ᱟᱨ ᱤᱝᱨᱮᱡᱽ, ᱱᱤᱛ ᱢᱟᱹᱡᱷᱤ ᱯᱨᱚᱛᱷᱟ ᱟᱨ ᱯᱩᱞᱤᱥ ᱯᱨᱚᱥᱟᱥᱚᱱ, ᱱᱚᱝᱠᱟ ᱟᱯᱮ ᱛᱩᱞᱱᱟᱛᱢᱚᱠ ᱧᱮᱞ ᱯᱮ᱾ ᱱᱚᱣᱟ ᱥᱩᱫᱷᱟᱹᱨ ᱨᱮᱭᱟᱜ ᱢᱤᱫᱴᱟᱝ ᱢᱟᱨᱟᱝ ᱠᱟᱹᱢᱤ ᱱᱚᱣᱟ ᱯᱨᱚᱥᱮᱥ ᱛᱮ ᱦᱩᱭ ᱫᱟᱲᱮᱭᱟᱜᱼᱟ᱾ ᱠᱟᱨᱚᱱ ᱟᱵᱚᱨᱮᱱ ᱰᱟᱠᱛᱟᱨ, ᱤᱧᱡᱤᱱᱤᱭᱟᱨ, ᱚᱯᱷᱤᱥᱟᱨ ᱢᱟ ᱵᱟᱠᱚ ᱨᱚᱲ ᱫᱟᱲᱮᱭᱟᱜ ᱠᱟᱱᱟ᱾ ᱯᱚᱞᱤᱴᱤᱠᱟᱞ ᱱᱮᱛᱟ, ᱥᱳᱥᱟᱞ ᱱᱮᱛᱟ ᱦᱚᱸ ᱟᱠᱚᱣᱟᱜ ᱫᱷᱟᱱᱫᱟ ᱨᱮ ᱢᱮᱱᱟᱜ ᱠᱚᱣᱟ᱾ ᱟᱨ ᱯᱚᱞᱤᱴᱤᱠᱟᱞ ᱱᱮᱛᱟ, ᱥᱳᱥᱟᱞ ᱱᱮᱛᱟ ᱫᱚ ᱡᱮᱛᱮ ᱫᱤᱠᱩ ᱠᱚᱣᱟᱜ ᱪᱟᱭᱞᱚᱢ ᱠᱚ ᱥᱟᱵ ᱟᱠᱟᱫ᱾ ᱛᱚ ᱱᱮᱛᱟ ᱠᱚᱦᱚᱸ ᱵᱟᱠᱚ ᱜᱚᱲᱚᱜ ᱠᱟᱱᱟ, ᱡᱟᱱᱛᱟ ᱦᱚᱸᱠᱚ ᱵᱩᱞ ᱜᱮᱭᱟ᱾ ᱤᱱᱟᱹᱠᱷᱟᱱ ᱟᱵᱚ ᱥᱮᱸᱜᱮᱞ ᱟᱵᱷᱤᱭᱟᱱ ᱵᱚ ᱮᱠᱞᱟᱜ ᱠᱟᱱᱟ᱾ ᱛᱚ ᱯᱩᱞᱤᱥ ᱯᱨᱚᱥᱟᱥᱚᱱ ᱤᱝᱨᱮᱡᱽ ᱠᱚ ᱞᱮᱠᱟ ᱱᱚᱣᱟ ᱨᱮᱵᱚ ᱞᱟᱜᱟᱣ ᱠᱚᱣᱟ᱾ ᱟᱨ ᱞᱟᱜᱟᱜ ᱟᱠᱚ᱾ ᱟᱫᱚ ᱟᱯᱮ ᱟᱹᱰᱤ ᱥᱞᱳ, ᱜᱟᱹᱲᱭᱟᱹ ᱜᱟᱹᱲᱭᱟᱹ ᱯᱮ ᱠᱟᱹᱢᱤ ᱠᱟᱱᱟ ᱛᱟᱵᱚ᱾ ᱟᱨ ᱤᱧ ᱫᱚ ᱱᱚᱣᱟ ᱩᱯᱟᱹᱭᱤᱧ ᱵᱮᱱᱟᱣ ᱩᱰᱩᱠᱮᱜᱼᱟ ᱡᱮ ᱦᱚᱲ ᱞᱮ ᱠᱚᱢ ᱞᱮ ᱨᱮᱦᱚᱸ, ᱠᱚᱢ ᱨᱮ ᱞᱮ ᱨᱮᱦᱚᱸ, ᱟᱞᱮ ᱥᱚᱝᱵᱤᱫᱷᱟᱱᱤᱠ ᱦᱟᱛᱤᱭᱟᱨ, ᱠᱟᱹᱱᱩᱱ ᱨᱮᱭᱟᱜ ᱦᱟᱛᱤᱭᱟᱨ ᱡᱟᱦᱟᱸ ᱯᱩᱞᱤᱥ ᱯᱨᱚᱥᱟᱥᱚᱱ ᱴᱷᱮᱱ ᱢᱮᱱᱟᱜᱼᱟ, ᱚᱱᱟ ᱞᱮ ᱩᱯᱡᱳᱜᱟ, ᱵᱩᱫᱷᱤ ᱞᱮ ᱞᱟᱜᱟᱣᱟ ᱟᱨ ᱱᱩᱠᱩ ᱱᱚᱣᱟ ᱠᱟᱹᱢᱤ ᱨᱮᱞᱮ ᱞᱟᱜᱟᱣ ᱠᱚᱣᱟ᱾ ᱟᱫᱚ ᱱᱤᱛ ᱦᱟᱹᱵᱤᱡ ᱢᱟ ᱚᱠᱚᱭ BDO ᱪᱮ ᱛᱷᱟᱱᱟ ᱤᱱᱪᱟᱨᱡᱽ ᱪᱮ ᱠᱚᱞᱮᱠᱴᱚᱨ ᱪᱮ SP ᱪᱮ ᱮᱴᱟᱜ ᱚᱯᱷᱤᱥᱟᱨ ᱪᱤᱞᱤ ᱦᱚᱸ ᱵᱟᱠᱚ ᱢᱮᱱ ᱟᱠᱟᱫ ᱪᱮ ᱱᱚᱣᱟ ᱵᱟᱹᱲᱤᱡ ᱯᱮ ᱠᱟᱹᱢᱤ ᱠᱟᱱᱟ, ᱵᱟᱞᱮ ᱜᱚᱲᱚ ᱟᱯᱮᱭᱟ᱾ ᱡᱮᱛᱮ ᱜᱮᱠᱚ ᱢᱮᱱ ᱟᱠᱟᱫ ᱦᱚᱸ, ᱟᱫᱚ ᱴᱷᱤᱠ ᱠᱟᱛᱷᱟ ᱠᱟᱱ ᱜᱮᱭᱟ, ᱟᱞᱮ ᱞᱮ ᱜᱚᱲᱚ ᱟᱯᱮᱭᱟ᱾ ᱟᱫᱚ ᱢᱟᱲᱟᱝ ᱢᱟ ᱢᱤᱫ ᱫᱷᱟᱣ ᱵᱚᱦᱚᱜ ᱴᱷᱤᱠ ᱦᱩᱭᱩᱜᱼᱟ ᱥᱮ, ᱤᱱᱟᱹᱠᱷᱟᱱ ᱥᱮᱸᱜᱮᱞ ᱠᱚ ᱴᱷᱤᱠᱟᱹᱭᱮᱭᱟ᱾ ᱥᱮᱸᱜᱮᱞ ᱣᱟᱞᱟ ᱫᱚ ᱟᱠᱚᱣᱟᱜ ᱥᱚᱢᱟᱡᱽ ᱴᱷᱤᱠ ᱞᱟᱹᱜᱤᱫ ᱢᱟᱹᱡᱷᱤ ᱯᱟᱨᱜᱟᱱᱟ ᱵᱮᱵᱚᱥᱛᱷᱟ ᱨᱮ ᱥᱩᱫᱷᱟᱹᱨ ᱟᱹᱜᱩ ᱞᱟᱹᱜᱤᱫ ᱠᱚ ᱠᱟᱹᱢᱤ ᱠᱟᱱᱟ᱾ ᱟᱨ ᱤᱱᱟᱹ ᱛᱟᱭᱚᱢ ᱟᱵᱚ ᱥᱚᱢᱟᱡᱽ ᱥᱩᱫᱷᱟᱹᱨ ᱨᱮᱭᱟᱜ ᱢᱚᱬᱮ ᱜᱚᱴᱮᱡ ᱮᱡᱮᱱᱰᱟ ᱦᱚᱸ ᱫᱚᱦᱚ ᱟᱠᱟᱫ᱾ ᱢᱟᱹᱡᱷᱤ ᱯᱟᱨᱜᱟᱱᱟ ᱵᱮᱵᱚᱥᱛᱷᱟ ᱥᱩᱫᱷᱟᱹᱨ ᱥᱟᱞᱟᱜ ᱛᱮ ᱱᱤᱥᱟᱹ ᱠᱚ ᱪᱟᱵᱟᱭ ᱞᱟᱹᱜᱤᱫ, ᱵᱷᱳᱴ ᱜᱟᱞᱢᱟᱨᱟᱣ ᱵᱩᱫᱷᱤ ᱵᱤᱪᱟᱹᱨ ᱞᱟᱹᱜᱤᱫ, ᱢᱚᱦᱤᱞᱟ ᱥᱚᱥᱚᱠᱛᱤᱠᱚᱨᱚᱱ ᱟᱨ ᱚᱞ ᱯᱟᱲᱦᱟᱣ ᱱᱚᱠᱨᱤ ᱯᱮᱥᱟ ᱣᱟᱞᱟ ᱦᱚᱲ ᱦᱚᱸ ᱥᱚᱢᱟᱡᱽ ᱛᱚᱱ ᱢᱚᱱ ᱫᱷᱚᱱ ᱛᱮᱠᱚ ᱜᱚᱲᱚᱜᱼᱟ᱾ ᱟᱫᱚ ᱱᱚᱣᱟ ᱠᱚ ᱚᱯᱷᱤᱥᱟᱨ ᱠᱚ ᱢᱟᱹᱡᱷᱤ ᱯᱟᱨᱜᱟᱱᱟ ᱥᱤᱥᱴᱮᱢ ᱪᱮᱛᱟᱱ ᱨᱮᱵᱚ ᱪᱮᱫ ᱠᱚᱣᱟ ᱟᱨ ᱟᱵᱚᱨᱮᱱ ᱦᱚᱲ ᱠᱟᱹᱡ ᱠᱟᱹᱡ ᱛᱮ ᱥᱚᱢᱟᱡᱽ ᱥᱩᱫᱷᱟᱹᱨ ᱨᱮᱭᱟᱜ ᱠᱟᱛᱷᱟ ᱵᱚ ᱞᱟᱹᱭ ᱟᱠᱚᱣᱟ᱾ ᱟᱨ ᱱᱚᱣᱟ ᱥᱚᱢᱟᱡᱽ ᱥᱩᱫᱷᱟᱹᱨ ᱠᱟᱛᱷᱟ ᱫᱚ ᱯᱩᱞᱤᱥ ᱯᱨᱚᱥᱟᱥᱚᱱ ᱦᱚᱸᱵᱚ ᱞᱟᱹᱭ ᱫᱟᱲᱮᱭᱟᱠᱚᱣᱟ ᱡᱮ ᱟᱞᱮ ᱱᱚᱣᱟ ᱱᱚᱣᱟ ᱠᱚ ᱠᱟᱹᱢᱤ ᱥᱟᱱᱟᱭᱮᱫ ᱠᱟᱱᱟ᱾ ᱞᱮᱠᱤᱱ ᱵᱩᱞ ᱢᱟᱛᱟᱞ ᱠᱚ ᱟᱨ ᱯᱟᱨᱴᱤ ᱨᱮᱱ ᱟᱹᱭᱩᱨᱤᱭᱟᱹ ᱠᱚ ᱟᱨ ᱡᱚᱱᱯᱨᱚᱛᱤᱱᱤᱫᱷᱤ ᱠᱚ ᱟᱨ ᱥᱟᱢᱟᱡᱤᱠ ᱥᱚᱝᱜᱚᱴᱷᱚᱱ ᱨᱮᱱ ᱟᱹᱭᱩᱨᱤᱭᱟᱹ ᱠᱚ ᱱᱚᱣᱟ ᱫᱚ ᱩᱞᱴᱟᱹ ᱠᱚ ᱠᱟᱹᱢᱤ ᱠᱟᱱᱟ᱾ ᱛᱚ ᱟᱯᱮ ᱵᱟᱯᱮ ᱜᱚᱲᱚ ᱟᱞᱮ ᱠᱷᱟᱱ, ᱟᱞᱮ ᱦᱚᱸᱛᱚ ᱵᱷᱟᱨᱚᱛ ᱨᱮᱱ ᱱᱟᱜᱚᱨᱤᱠ ᱠᱟᱱᱟᱞᱮ᱾ ᱵᱷᱟᱨᱚᱛ ᱨᱮᱭᱟᱜ ᱥᱤᱥᱴᱮᱢ ᱡᱟᱦᱟᱸ, ᱚᱱᱟ ᱨᱮᱭᱟᱜ ᱞᱟᱵᱷ ᱟᱞᱮ ᱦᱚᱸ ᱧᱟᱢ ᱫᱚᱨᱠᱟᱨ ᱪᱮ ᱵᱟᱝ ᱜᱮ? ᱪᱮ ᱟᱞᱮ ᱫᱚ ᱱᱚᱝᱠᱟ ᱜᱮ ᱰᱟᱹᱱ ᱧᱩᱛᱩᱢ ᱛᱮᱞᱮ ᱜᱚᱯᱚᱡᱼᱟ, ᱵᱩᱞ ᱢᱟᱛᱟᱞ ᱜᱮᱞᱮ ᱛᱟᱦᱮᱱᱟ, ᱟᱨ ᱵᱤᱠᱟᱥ ᱨᱮᱭᱟᱜ ᱞᱟᱵᱷ ᱦᱚᱸ ᱵᱟᱞᱮ ᱦᱟᱛᱟᱣ ᱫᱟᱲᱮᱭᱟᱜᱼᱟ? ᱟᱫᱚ ᱱᱚᱝᱠᱟ ᱵᱤᱥᱛᱟᱨ ᱛᱮᱯᱮ ᱵᱩᱡᱷᱟᱹᱣ ᱠᱚ ᱠᱷᱟᱱ ᱟᱨ ᱵᱮᱥ ᱥᱟᱺᱦᱤᱡ ᱯᱮ ᱵᱩᱡᱷᱟᱹᱣ ᱞᱮᱠᱚ ᱠᱷᱟᱱ ᱩᱱᱠᱩ ᱟᱠᱚ ᱠᱚ ᱠᱟᱹᱢᱤᱭᱟ᱾ ᱚᱱᱠᱟᱱ ᱯᱚᱨᱤᱥᱛᱷᱤᱛᱤ ᱵᱮᱱᱟᱜᱼᱟ᱾ ᱛᱚ ᱱᱚᱣᱟ ᱢᱤᱫᱴᱟᱝ ᱠᱟᱹᱢᱤ ᱦᱩᱭᱮᱱᱟ᱾ ᱫᱚᱥᱟᱨ ᱫᱚ ᱵᱤᱪᱟᱹᱨ ᱨᱮᱭᱟᱜ ᱠᱟᱛᱷᱟᱧ ᱱᱚᱣᱟ ᱞᱟᱹᱭ ᱥᱟᱱᱟᱧᱟ ᱡᱮ ᱟᱹᱫᱤᱵᱟᱹᱥᱤ ᱵᱚ ᱛᱟᱭᱚᱢᱚᱜ ᱠᱟᱱᱟ, ᱵᱷᱟᱥᱟ ᱡᱟᱹᱛᱤ ᱫᱷᱚᱨᱚᱢ ᱠᱚᱠᱚ ᱨᱮᱡ ᱵᱚᱱ ᱠᱟᱱᱟ, ᱱᱚᱠᱨᱤ ᱪᱟᱹᱠᱨᱤ, ᱤᱡᱽᱡᱚᱛ ᱟᱵᱟᱫᱤ, ᱪᱟᱥᱵᱟᱥ ᱮᱢᱟᱱ ᱛᱮ᱾ ᱟᱫᱚ ᱱᱚᱣᱟ ᱫᱚ ᱡᱮᱛᱮ ᱵᱚ ᱵᱟᱰᱟᱭᱮᱫ ᱜᱮᱭᱟ᱾ ᱟᱫᱚ ᱡᱟᱭᱜᱟ ᱡᱟᱭᱜᱟ ᱨᱮ ᱡᱮᱛᱮ ᱥᱚᱝᱜᱚᱴᱷᱚᱱ ᱠᱚ ᱜᱟᱞᱢᱟᱨᱟᱣ ᱨᱮᱫᱚ ᱱᱚᱣᱟ ᱠᱚ ᱜᱟᱞᱢᱟᱨᱟᱣᱟ ᱡᱮ ᱡᱩᱢᱤᱫᱚᱜ ᱦᱩᱭᱩᱜᱼᱟ, ᱠᱷᱟᱹᱞᱤ ᱡᱩᱢᱤᱫᱚᱜ ᱦᱩᱭᱩᱜᱼᱟ᱾ ᱞᱮᱠᱤᱱ ᱪᱮᱫ ᱞᱟᱹᱜᱤᱫ ᱡᱩᱢᱤᱫᱚᱜ ᱦᱩᱭᱩᱜᱼᱟ? ᱚᱱᱟ ᱫᱚ ᱠᱷᱟᱹᱞᱤ ᱡᱚᱢ ᱧᱩ, ᱮᱱᱮᱡ ᱥᱮᱨᱮᱧ, ᱨᱟᱹᱥᱠᱟᱹ ᱨᱚᱢᱚᱡᱽ ᱞᱟᱹᱜᱤᱫ᱾ ᱟᱨ ᱵᱟᱠᱷᱟᱱ ᱡᱩᱢᱤᱫ ᱪᱮᱫᱟᱜ ᱵᱟᱭ ᱦᱩᱭ ᱫᱟᱲᱮᱭᱟᱜ ᱠᱟᱱᱟ? ᱚᱱᱟ ᱜᱮᱛᱚ᱾ ᱥᱚᱝᱜᱚᱴᱷᱚᱱ ᱢᱟ ᱟᱹᱰᱤ ᱜᱟᱱ ᱟᱹᱫᱤᱵᱟᱹᱥᱤ ᱥᱚᱝᱜᱚᱴᱷᱚᱱ ᱢᱮᱱᱟᱜᱼᱟ, ᱯᱟᱨᱴᱤ ᱠᱚᱨᱮ ᱦᱚᱸ ᱟᱹᱫᱤᱵᱟᱹᱥᱤ ᱵᱚ ᱯᱮᱨᱮᱡ ᱟᱠᱟᱱᱟ, MLA, MP ᱦᱚᱸ ᱢᱮᱱᱟᱜ ᱵᱚᱣᱟ, ᱪᱮᱫᱟᱜ ᱵᱟᱵᱚ ᱡᱩᱢᱤᱫᱚᱜ ᱠᱟᱱᱟ? ᱢᱟᱨᱟᱝ ᱵᱩᱨᱩ ᱠᱚ ᱨᱮᱡ ᱵᱚᱱ ᱠᱟᱱ ᱨᱮᱦᱚᱸ ᱪᱮᱫᱟᱜ ᱵᱟᱵᱚ ᱡᱩᱢᱤᱫᱚᱜ ᱠᱟᱱᱟ? ᱛᱚ ᱱᱚᱣᱟ ᱡᱩᱢᱤᱫᱚᱜ ᱟᱵᱚ, ᱡᱩᱢᱤᱫᱚᱜ ᱟᱵᱚ, ᱱᱚᱣᱟ ᱨᱮᱜᱮ ᱠᱚ ᱟᱴᱠᱟᱣ ᱟᱠᱟᱱᱟ ᱟᱹᱰᱤ ᱜᱟᱱ ᱥᱚᱝᱜᱚᱴᱷᱚᱱ᱾ ᱟᱨ ᱟᱹᱰᱤ ᱜᱟᱱ ᱥᱚᱝᱜᱚᱴᱷᱚᱱ ᱫᱚᱠᱚ ᱢᱤᱴᱤᱝ ᱮᱫᱼᱟ ᱠᱚ, ᱨᱟᱹᱥᱠᱟᱹ ᱨᱚᱢᱚᱡᱽ, ᱡᱚᱢ ᱧᱩ, ᱮᱱᱮᱡ ᱥᱮᱨᱮᱧ ᱨᱮᱜᱮ ᱢᱮᱱᱟᱜ ᱠᱚᱣᱟ᱾ ᱞᱮᱠᱤᱱ ᱥᱚᱢᱟᱡᱽ ᱥᱩᱫᱷᱟᱹᱨ ᱞᱟᱹᱜᱤᱫ ᱛᱮᱫᱚ ᱪᱤᱞᱤ ᱦᱚᱸ ᱯᱟᱞᱮᱫ ᱪᱮᱫ ᱦᱚᱸ ᱵᱟᱠᱚ ᱠᱟᱹᱢᱤ ᱠᱟᱱᱟ᱾ ᱥᱤᱵᱩ ᱥᱚᱨᱮᱱ ᱦᱚᱸ ᱵᱟᱭ ᱠᱟᱹᱢᱤ ᱠᱮᱜᱼᱟ, ᱨᱚᱜᱷᱩᱱᱟᱛᱷ ᱢᱩᱨᱢᱩ ᱦᱚᱸ ᱵᱟᱭ ᱠᱟᱹᱢᱤ ᱠᱮᱜᱼᱟ᱾ ᱟᱨ ᱟᱹᱰᱤ ᱥᱟᱸᱜᱮ ᱟᱹᱫᱤᱵᱟᱹᱥᱤ ᱡᱮ ᱥᱟᱱᱛᱟᱲ ᱫᱚ ᱥᱤᱵᱩ ᱥᱚᱨᱮᱱ ᱟᱨ ᱨᱚᱜᱷᱩᱱᱟᱛᱷ ᱢᱩᱨᱢᱩ ᱠᱚ ᱦᱟᱹᱢᱵᱩᱫ ᱟᱠᱟᱫ ᱠᱤᱱᱟ᱾ ᱚᱠᱚᱭ ᱦᱚᱸ ᱱᱩᱠᱤᱱ ᱢᱟᱹᱡᱷᱤ ᱠᱚ ᱯᱟᱨᱜᱟᱱᱟ ᱵᱮᱵᱚᱥᱛᱷᱟ ᱨᱮᱵᱚ ᱥᱩᱫᱷᱟᱹᱨᱟ, ᱵᱟᱹᱠᱤᱱ ᱨᱚᱲ ᱞᱟᱜᱼᱟ᱾ ᱱᱤᱥᱟᱹ ᱵᱚ ᱪᱟᱵᱟᱭᱟ, ᱵᱟᱹᱠᱤᱱ ᱠᱟᱹᱢᱤ ᱠᱮᱜᱼᱟ ᱚᱱᱟ ᱞᱟᱹᱜᱤᱫ᱾ ᱥᱤᱵᱩ ᱥᱚᱨᱮᱱ ᱟᱨ ᱦᱮᱢᱟᱱᱛ ᱥᱚᱨᱮᱱ ᱫᱚ JMM ᱫᱚ 25 ᱥᱟᱞ ᱡᱷᱟᱲᱠᱷᱚᱸᱰ ᱠᱤᱱ ᱪᱟᱞᱟᱣ ᱠᱮᱜᱼᱟ᱾ ᱦᱟᱺᱰᱤ ᱯᱟᱹᱨᱣᱟᱹ ᱵᱚᱱᱫᱚ ᱵᱚᱫᱚᱞ ᱛᱮ ᱵᱷᱟᱴᱤ ᱠᱷᱩᱞᱟᱹᱣ ᱨᱮᱭᱟᱜ ᱠᱤᱱ ᱯᱚᱞᱤᱥᱤ ᱠᱤᱱ ᱵᱮᱱᱟᱣ ᱠᱮᱜᱼᱟ, ᱡᱮ ᱟᱹᱛᱩ ᱟᱹᱛᱩ ᱨᱮ ᱦᱟᱺᱰᱤ ᱵᱷᱟᱴᱤ ᱵᱚ ᱠᱷᱩᱞᱟᱹᱣᱟ, ᱚᱲᱟᱜ ᱚᱲᱟᱜ ᱯᱟᱹᱣᱨᱟᱹ ᱵᱚ ᱥᱮᱴᱮᱨᱟ, ᱯᱩᱭᱥᱟᱹ ᱵᱚ ᱦᱟᱛᱟᱣᱟ᱾ ᱛᱚ ᱥᱤᱵᱩ ᱥᱚᱨᱮᱱ ᱦᱚᱸ ᱵᱟᱝᱜᱮ, ᱟᱨ ᱨᱚᱜᱷᱩᱱᱟᱛᱷ ᱢᱩᱨᱢᱩ ᱦᱚᱸ ᱵᱟᱝᱜᱮ᱾ ᱵᱷᱳᱴ ᱨᱮᱭᱟᱜ ᱜᱟᱞᱢᱟᱨᱟᱣ ᱨᱚᱜᱷᱩᱱᱟᱛᱷ ᱢᱩᱨᱢᱩ ᱢᱟᱭ ᱢᱮᱱ ᱠᱮᱜᱼᱟ ᱟᱥᱮᱠᱟ ᱢᱟᱨᱯᱷᱚᱛ ᱡᱮ ᱟᱹᱫᱤᱵᱟᱹᱥᱤ ᱥᱚᱢᱟᱡᱽ ᱨᱮᱫᱚ ᱵᱷᱳᱴ ᱨᱮᱭᱟᱜ ᱵᱟᱵᱚ ᱜᱟᱞᱢᱟᱨᱟᱣ᱾ ᱟᱨ ᱜᱩᱨᱩᱡᱤ ᱥᱤᱵᱩ ᱥᱚᱨᱮᱱ ᱫᱚ ᱱᱳᱴ ᱞᱟᱹᱜᱤᱫ ᱵᱷᱳᱴ, ᱥᱚᱢᱟᱡᱽ ᱞᱟᱹᱜᱤᱫ ᱫᱚ ᱵᱟᱝ ᱜᱮ, ᱥᱚᱢᱟᱡᱽ ᱥᱩᱫᱷᱟᱹᱨ ᱞᱟᱹᱜᱤᱫ ᱛᱮᱫᱚ ᱵᱟᱝ᱾ 4 ᱱᱚᱢᱵᱚᱨ ᱢᱚᱦᱤᱞᱟ ᱥᱚᱥᱚᱠᱛᱤᱠᱚᱨᱚᱱ, ᱚᱠᱚᱭ ᱦᱚᱸ ᱵᱟᱹᱠᱤᱱ ᱞᱟᱹᱭ ᱠᱮᱜᱼᱟ ᱢᱤᱫ ᱥᱚᱵᱫᱚ ᱡᱮ ᱢᱚᱦᱤᱞᱟ ᱠᱚ ᱡᱟᱦᱮᱨ ᱵᱚ ᱥᱮᱱ ᱦᱚᱪᱚ ᱟᱠᱚᱣᱟ, ᱡᱮ ᱫᱚᱨᱵᱟᱨ ᱨᱮᱵᱚ ᱫᱩᱲᱩᱵ ᱠᱚᱣᱟ, ᱡᱮ ᱩᱱᱠᱩᱣᱟᱜ ᱦᱚᱠ ᱚᱫᱷᱤᱠᱟᱨ ᱵᱚ ᱮᱢᱟ ᱠᱚᱣᱟ, ᱪᱮᱫ ᱦᱚᱸ ᱵᱟᱝ᱾ ᱟᱨ 5 ᱱᱚᱢᱵᱚᱨ, ᱱᱟ ᱥᱤᱵᱩ ᱥᱚᱨᱮᱱ ᱱᱟ ᱨᱚᱜᱷᱩᱱᱟᱛᱷ ᱢᱩᱨᱢᱩ ᱚᱞᱚᱜ ᱯᱟᱲᱦᱟᱜ ᱠᱚᱲᱟ ᱠᱩᱲᱤ ᱟᱨ ᱱᱚᱠᱨᱤ ᱯᱮᱥᱟ ᱨᱮᱱ ᱦᱚᱲ ᱥᱚᱢᱟᱡᱽ ᱥᱩᱫᱷᱟᱹᱨ ᱞᱟᱹᱜᱤᱫ ᱵᱚ ᱠᱟᱹᱢᱤᱭᱟ, ᱜᱚᱲᱚ ᱟᱵᱚ ᱛᱚᱱ ᱢᱚᱱ ᱫᱷᱚᱱ ᱛᱮ᱾ ᱪᱮᱫ ᱦᱚᱸ ᱵᱟᱹᱠᱤᱱ ᱨᱚᱲ ᱠᱮᱫ᱾ ᱛᱚ ᱤᱧᱟᱹᱜ ᱢᱮᱱ ᱨᱮᱭᱟᱜ, ᱟᱵᱚ ᱜᱮ ᱱᱤᱛ ᱟᱹᱫᱤᱵᱟᱹᱥᱤ ᱥᱚᱢᱚᱥᱥᱟ ᱪᱟᱵᱟᱭ ᱞᱟᱹᱜᱤᱫ ᱡᱩᱢᱤᱫ ᱨᱮᱭᱟᱜ ᱵᱚ ᱠᱟᱛᱷᱟᱭᱮᱫᱼᱟ, ᱟᱨ ᱡᱩᱢᱤᱫ ᱞᱟᱹᱜᱤᱫ ᱟᱹᱛᱩ ᱥᱩᱫᱷᱟᱹᱨ ᱨᱮᱭᱟᱜ ᱵᱚ ᱠᱟᱛᱷᱟᱭᱮᱫᱼᱟ᱾ ᱢᱟᱱᱮ ᱟᱹᱛᱩ ᱟᱹᱛᱩ ᱨᱮ ᱥᱚᱢᱟᱡᱽ ᱥᱩᱫᱷᱟᱹᱨ ᱨᱮᱭᱟᱜ ᱵᱚ ᱠᱟᱛᱷᱟᱭᱮᱫᱼᱟ᱾ ᱱᱚᱝᱠᱟ ᱥᱯᱚᱥᱴᱚ ᱱᱤᱛᱤ ᱟᱨ ᱢᱟᱨᱜᱚᱫᱚᱨᱥᱚᱱ ᱫᱚ ᱚᱠᱚᱭ ᱥᱚᱝᱜᱚᱴᱷᱚᱱ ᱦᱚᱸ ᱵᱟᱹᱱᱩᱜᱼᱟ᱾ ᱚᱱᱟ ᱢᱮᱱᱛᱮ ᱟᱵᱚ ᱪᱮᱛᱟᱱ ᱨᱮᱜᱮ ᱠᱟᱹᱢᱤ ᱨᱮᱭᱟᱜ ᱵᱷᱟᱨ ᱢᱮᱱᱟᱜᱼᱟ᱾ ᱱᱚᱝᱠᱟ ᱟᱞᱚᱯᱮ ᱩᱭᱦᱟᱹᱨᱟ ᱟᱵᱚ ᱵᱚ ᱠᱚᱢ ᱜᱮᱭᱟ᱾ ᱟᱨ ᱥᱟᱸᱜᱮ ᱦᱚᱲ ᱠᱟᱛᱮᱢ ᱪᱤᱠᱟᱹᱭᱟ? ᱞᱩᱜᱩ ᱵᱩᱨᱩ ᱨᱮ 1 ᱞᱟᱠᱷ 2 ᱞᱟᱠᱷ ᱦᱚᱲ ᱯᱨᱚᱛᱮᱠ ᱥᱟᱞ ᱠᱚ ᱥᱮᱱᱚᱜ ᱯᱟᱛᱟ ᱞᱮᱠᱟ᱾ ᱩᱱᱠᱩ ᱫᱚ ᱥᱚᱢᱟᱡᱽ ᱥᱩᱫᱷᱟᱹᱨ ᱨᱮᱭᱟᱜ ᱪᱤᱱᱛᱟᱹ ᱵᱷᱟᱵᱽᱱᱟ ᱫᱚ ᱵᱟᱹᱱᱩᱜ᱾ ᱫᱟᱬᱟ ᱵᱟᱲᱟᱭ ᱯᱤᱠᱱᱤᱠ ᱞᱮᱠᱟ ᱠᱚ ᱥᱮᱱᱚᱜ᱾ ᱪᱮ ᱚᱱᱠᱟ ᱜᱮ ᱟᱹᱰᱤ ᱜᱟᱱ ᱯᱟᱛᱟ ᱠᱚᱨᱮ, ᱵᱟᱠᱷᱟᱱ ᱯᱷᱩᱴᱵᱚᱞ ᱢᱮᱪ ᱠᱚᱨᱮ, ᱰᱨᱟᱢᱟ ᱠᱚᱨᱮ, ᱛᱚ ᱚᱱᱟ ᱵᱷᱤᱲ ᱛᱮᱫᱚ ᱡᱩᱢᱤᱫ ᱫᱚ ᱵᱟᱭ ᱵᱮᱱᱟᱜᱼᱟ᱾ ᱚᱱᱟ ᱫᱚ ᱵᱷᱤᱲ ᱠᱟᱱᱟ᱾ ᱦᱟᱴ ᱨᱮ ᱦᱚᱲ ᱠᱚ ᱡᱟᱣᱨᱟᱜᱼᱟ ᱟᱹᱰᱤ ᱥᱟᱸᱜᱮ, ᱚᱱᱟ ᱢᱟ ᱟᱹᱰᱤ ᱥᱟᱸᱜᱮ ᱟᱹᱫᱤᱵᱟᱹᱥᱤ ᱵᱚ ᱡᱩᱢᱤᱫ ᱮᱱᱟ, ᱵᱟᱝ ᱜᱮ? ᱠᱤᱨᱤᱧᱮᱜᱼᱟ, ᱯᱮᱸᱭᱟᱡᱽ ᱮ ᱠᱤᱨᱤᱧᱮᱜᱼᱟ, ᱚᱠᱚᱭ ᱦᱟᱺᱰᱤ ᱧᱩᱭᱮᱜᱼᱟᱭ, ᱚᱱᱟ ᱞᱟᱹᱜᱤᱫ ᱠᱚ ᱥᱮᱱᱚᱜᱼᱟ᱾ ᱪᱮ ᱵᱟᱠᱷᱟᱱ ᱟᱡᱟᱜ ᱥᱟᱢᱟᱱᱮ ᱟᱹᱠᱷᱨᱤᱧᱮᱜᱼᱟ᱾ ᱟᱫᱚ ᱟᱵᱚ ᱜᱮ ᱱᱤᱛ ᱥᱮᱸᱜᱮᱞ ᱥᱮᱫ ᱠᱷᱚᱱ ᱥᱚᱢᱚᱥᱥᱟ ᱟᱨ ᱥᱚᱢᱟᱫᱷᱟᱱ ᱛᱟᱞᱟᱨᱮ ᱡᱩᱢᱤᱫ ᱨᱮᱭᱟᱜ ᱠᱟᱛᱷᱟ ᱵᱚ ᱵᱤᱪᱟᱹᱨ ᱧᱟᱢ ᱟᱠᱟᱫ ᱡᱮ ᱟᱹᱛᱩ ᱟᱹᱛᱩ ᱨᱮ ᱦᱚᱲ ᱠᱚ ᱡᱩᱢᱤᱫᱚᱜᱼᱟ, ᱛᱚᱵᱮ ᱛᱚ ᱫᱤᱥᱚᱢ ᱨᱮ ᱦᱚᱲ ᱠᱚ ᱡᱩᱢᱤᱫᱚᱜᱼᱟ, ᱛᱚᱵᱮ ᱛᱚ ᱢᱟᱨᱟᱝ ᱡᱩᱢᱤᱫ ᱵᱮᱱᱟᱜᱼᱟ, ᱛᱚᱵᱮ ᱛᱚ ᱠᱟᱹᱨᱠᱷᱟᱱᱟ, ᱠᱷᱟᱫᱟᱱ, ᱰᱮᱢ, ᱨᱮᱞ, ᱨᱳᱰ ᱠᱚᱨᱮ ᱠᱷᱚᱱ ᱟᱵᱚ ᱵᱚ ᱵᱟᱧᱪᱟᱜᱼᱟ, ᱛᱚᱵᱮ ᱛᱚ ᱥᱚᱨᱠᱟᱨ ᱟᱵᱚᱣᱟᱜ ᱠᱟᱛᱷᱟᱭ ᱟᱸᱡᱚᱢᱟ᱾ ᱟᱫᱚ ᱱᱚᱣᱟ ᱡᱩᱢᱤᱫ ᱱᱤᱛ ᱫᱚ ᱵᱤᱱᱟᱹ ᱥᱚᱢᱟᱡᱽ ᱥᱩᱫᱷᱟᱹᱨ ᱮᱡᱮᱱᱰᱟ ᱛᱮᱫᱚ ᱵᱟᱭ ᱦᱩᱭᱩᱜᱼᱟ᱾ ᱟᱨ ᱚᱱᱟ ᱥᱚᱢᱟᱡᱽ ᱥᱩᱫᱷᱟᱹᱨ ᱨᱮᱭᱟᱜ ᱠᱟᱛᱷᱟ ᱫᱚ ᱟᱵᱚ ᱟᱹᱫᱤᱵᱟᱹᱥᱤ ᱥᱟᱱᱛᱟᱞ ᱥᱚᱝᱜᱚᱴᱷᱚᱱ ᱛᱟᱞᱟᱨᱮ ᱚᱠᱚᱭ ᱥᱚᱝᱜᱚᱴᱷᱚᱱ ᱦᱚᱸ ᱯᱟᱞᱮ ᱵᱟᱠᱚ ᱨᱟᱠᱟᱵᱮᱜᱼᱟ᱾ ᱟᱹᱰᱤᱜᱟᱱ ᱥᱚᱝᱜᱚᱴᱷᱚᱱ ᱢᱤᱢᱤᱫ ᱫᱚ ᱠᱚ ᱡᱟᱣᱨᱟᱜᱼᱟ, ᱢᱤᱴᱤᱝ ᱟᱠᱚ, ᱞᱮᱠᱤᱱ ᱟᱵᱚᱣᱟᱜ ᱥᱤᱥᱴᱮᱢ ᱪᱮ ᱵᱮᱵᱚᱥᱛᱷᱟ ᱨᱮ ᱥᱚᱝᱵᱤᱫᱷᱟᱱ, ᱠᱟᱹᱱᱩᱱ, ᱢᱟᱱᱚᱣ ᱚᱫᱷᱤᱠᱟᱨ ᱵᱟᱭ ᱞᱟᱹᱜᱩᱜ ᱠᱟᱱᱟ᱾ ᱚᱱᱟᱛᱮ ᱦᱚᱲ ᱟᱹᱛᱩ ᱟᱹᱛᱩ ᱨᱮ ᱦᱤᱥᱟᱹ ᱥᱩᱭᱟᱹ, ᱰᱟᱸᱰᱚᱢ, ᱦᱟᱱᱟ ᱱᱟᱣᱟ ᱠᱟᱨᱚᱱ ᱛᱮᱵᱚ ᱦᱟᱹᱴᱤᱧᱚᱜ ᱠᱟᱱᱟ᱾ ᱮᱠᱛᱟ ᱵᱟᱹᱱᱩᱜᱼᱟ᱾ ᱟᱨ ᱱᱚᱣᱟ ᱫᱚ ᱟᱨᱦᱚᱸ ᱨᱟᱹᱯᱩᱫ ᱪᱟᱵᱟᱜᱼᱟ, ᱠᱟᱨᱚᱱ ᱚᱱᱠᱟ ᱚᱱᱠᱟ ᱛᱮᱜᱮ ᱟᱵᱚᱨᱮᱱ ᱟᱹᱰᱤᱜᱟᱱ ᱦᱚᱲ ᱠᱷᱨᱤᱥᱴᱟᱱ ᱠᱚ ᱵᱮᱱᱟᱜᱼᱟ, ᱦᱤᱱᱫᱩ ᱠᱚ ᱵᱮᱱᱟᱜᱼᱟ, ᱢᱩᱥᱚᱞᱢᱟᱱ ᱦᱚᱸᱠᱚ ᱵᱮᱱᱟᱜᱼᱟ᱾ ᱟᱨ ᱱᱚᱜᱼᱚᱭ ᱠᱚ ᱵᱮᱱᱟᱣ ᱤᱫᱤᱜ ᱠᱟᱱ ᱜᱮᱭᱟ᱾ ᱟᱨ ᱟᱵᱚᱣᱟᱜ ᱡᱟᱦᱮᱨ ᱠᱚᱠᱚ ᱴᱟᱰᱮ ᱨᱟᱹᱯᱩᱫᱮᱜᱼᱟ᱾ ᱠᱟᱨᱚᱱ ᱟᱵᱚᱣᱟᱜ ᱫᱷᱚᱨᱚᱢ, ᱥᱟᱨᱱᱟ ᱫᱷᱚᱨᱚᱢ ᱠᱳᱰ ᱨᱮᱭᱟᱜ ᱢᱟᱱᱚᱛ ᱜᱮ ᱵᱟᱹᱱᱩᱜᱼᱟ᱾ ᱚᱱᱟ ᱞᱟᱹᱜᱤᱫ ᱚᱠᱟ ᱟᱹᱛᱩ ᱨᱮᱦᱚᱸ ᱢᱤᱴᱤᱝ ᱵᱟᱭ ᱦᱩᱭᱩᱜ ᱠᱟᱱᱟ᱾ ᱛᱚ ᱤᱧ ᱵᱤᱪᱟᱹᱨ ᱞᱮᱠᱟᱛᱮ ᱱᱚᱣᱟ ᱠᱟᱛᱷᱟ ᱟᱯᱮᱧ ᱵᱩᱡᱷᱟᱹᱣ ᱠᱮᱫ ᱯᱮᱭᱟ ᱡᱮ ᱟᱵᱚ ᱫᱚ ᱡᱮᱛᱮᱭᱟᱜ ᱠᱚ ᱨᱮᱡ ᱪᱟᱵᱟ ᱵᱚᱱ ᱜᱮᱭᱟ, ᱠᱤᱭᱩᱸᱠᱤ ᱵᱟᱵᱚ ᱡᱩᱢᱤᱫᱚᱜ ᱠᱟᱱᱟ᱾ ᱟᱨ ᱡᱩᱢᱤᱫᱚᱜ ᱞᱟᱹᱜᱤᱫ ᱥᱚᱢᱟᱡᱽ ᱥᱩᱫᱷᱟᱹᱨ ᱟᱹᱛᱩ ᱟᱹᱛᱩ ᱨᱮ ᱞᱟᱹᱠᱛᱤᱜᱼᱟ᱾ ᱛᱚᱵᱮ ᱮᱱᱟᱝ ᱟᱹᱛᱩ ᱨᱮ ᱦᱚᱲ ᱠᱚ ᱡᱩᱢᱤᱫᱚᱜᱼᱟ ᱟᱨ ᱫᱤᱥᱚᱢ ᱨᱮ ᱦᱚᱲ ᱵᱚ ᱡᱩᱢᱤᱫᱚᱜᱼᱟ᱾ ᱛᱮᱥᱟᱨ ᱠᱟᱛᱷᱟ, ᱱᱤᱛ ᱠᱩᱯᱥᱤᱯᱟᱫᱟ ᱥᱟᱵ ᱰᱤᱵᱷᱤᱡᱚᱱ ᱨᱤᱱᱤᱡ ᱥᱮᱸᱜᱮᱞ ᱯᱟᱨᱜᱟᱱᱟ ᱩᱫᱚᱭᱱᱟᱛᱷ ᱦᱮᱢᱵᱨᱚᱢ ᱮ ᱞᱟᱹᱭ ᱠᱮᱜᱼᱟ, ᱩᱱᱤ ᱵᱤᱰᱤᱳ ᱪᱮ ᱛᱷᱟᱱᱟ ᱤᱱᱪᱟᱨᱡᱽ ᱮ ᱢᱮᱛᱟᱫ ᱫᱮᱭᱟ ᱡᱮ ᱟᱯᱮ ᱯᱚᱧᱪᱟᱭᱮᱛ ᱣᱟᱭᱤᱡ ᱥᱮᱸᱜᱮᱞ ᱨᱮᱱ ᱱᱮᱛᱟ ᱠᱚᱣᱟᱜ ᱧᱩᱛᱩᱢ ᱟᱨ ᱯᱷᱳᱱ ᱱᱚᱢᱵᱚᱨ ᱤᱢᱟᱹᱧ ᱯᱮ᱾ ᱤᱱᱟᱹᱠᱷᱟᱱ ᱵᱤᱰᱤᱳᱭ ᱢᱮᱱ ᱠᱮᱜᱼᱟ, ᱤᱱᱟᱹᱠᱷᱟᱱ ᱥᱮᱞᱯᱷ ᱦᱮᱞᱯ ᱜᱨᱩᱯ, SHG ᱠᱚᱣᱟᱜ ᱢᱤᱴᱤᱝ ᱦᱩᱭᱩᱜ ᱨᱮ ᱟᱯᱮ ᱞᱮ ᱱᱮᱣᱛᱟ ᱯᱮᱭᱟ, ᱚᱸᱰᱮ ᱦᱤᱡᱩᱜ ᱯᱮ᱾ ᱟᱫᱚ ᱩᱫᱚᱭ ᱦᱮᱢᱵᱨᱚᱢᱮ ᱞᱟᱹᱭ ᱠᱮᱜᱼᱟ, ᱯᱚᱧᱪᱟᱭᱮᱛ ᱚᱯᱷᱤᱥ ᱢᱟ ᱠᱟᱨᱡᱚᱠᱚᱨᱛᱟ ᱛᱟᱵᱚ ᱵᱟᱹᱱᱩᱜ ᱠᱚᱣᱟ, ᱟᱨ ᱪᱮᱫ ᱤᱧ ᱜᱮ ᱥᱮᱱ ᱦᱩᱭᱟᱹᱧᱟ᱾ ᱟᱫᱚ ᱱᱚᱣᱟ ᱛᱮ ᱱᱚᱣᱟ ᱵᱟᱰᱟᱭᱚᱜ ᱠᱟᱱᱟ ᱥᱟᱹᱨᱤᱜᱮ ᱡᱮ ᱯᱚᱧᱪᱟᱭᱮᱛ ᱣᱟᱭᱤᱡ ᱟᱵᱚᱨᱮᱱ ᱥᱮᱸᱜᱮᱞ ᱠᱟᱨᱡᱚᱠᱚᱨᱛᱟ ᱵᱟᱝᱵᱚ ᱵᱮᱱᱟᱣ ᱫᱟᱲᱮ ᱟᱠᱟᱫ ᱠᱚᱣᱟ᱾ ᱵᱞᱚᱠ ᱣᱟᱭᱤᱡ ᱦᱚᱸ ᱢᱤᱫ ᱵᱟᱨ ᱜᱮ, ᱟᱨ ᱟᱹᱰᱤ ᱥᱟᱸᱜᱮ ᱢᱮᱱᱟᱜ ᱠᱚ ᱨᱮᱦᱚᱸ ᱥᱟᱸᱜᱮ ᱫᱚᱠᱚ ᱡᱟᱹᱯᱤᱫ ᱟᱠᱟᱫ᱾ ᱩᱱᱠᱩᱣᱟᱜ ᱫᱚ ᱥᱚᱛᱤᱫᱟᱦᱚ ᱯᱨᱚᱛᱷᱟ ᱞᱮᱠᱟ ᱦᱟᱹᱥᱩ ᱵᱟᱹᱱᱩᱜᱼᱟ᱾ ᱡᱮ ᱠᱚᱲᱟᱭ ᱜᱚᱡ ᱞᱮᱱᱠᱷᱟᱱ ᱡᱤᱣᱤᱫ ᱛᱮᱠᱚ ᱨᱟᱯᱟᱜ ᱮᱭᱟ, ᱚᱱᱠᱟᱱᱟᱜ ᱦᱟᱹᱥᱩ ᱵᱟᱹᱱᱩᱜᱼᱟ᱾ ᱟᱫᱚ ᱱᱚᱣᱟ ᱞᱟᱹᱜᱤᱫ ᱛᱮ ᱟᱵᱚ ᱢᱟᱭᱠᱨᱳ ᱮᱠᱥᱚᱱ ᱠᱚ ᱵᱤᱪᱟᱹᱨ ᱟᱠᱟᱫ ᱜᱮᱭᱟ ᱡᱮ ᱥᱮᱸᱜᱮᱞ ᱥᱮᱱᱟ ᱵᱚ ᱵᱮᱱᱟᱜᱼᱟ, ᱥᱮᱸᱜᱮᱞ ᱠᱮᱯᱴᱮᱱ ᱵᱚ ᱵᱮᱱᱟᱜᱼᱟ, ᱥᱮᱸᱜᱮᱞ ᱯᱚᱨᱤᱵᱟᱨ ᱵᱚ ᱵᱮᱱᱟᱣ ᱠᱚᱣᱟ, ᱥᱟᱯᱛᱟᱦᱤᱠ ᱟᱹᱛᱩ ᱡᱩᱢᱤᱫ ᱫᱩᱲᱩᱵ ᱵᱚ ᱦᱚᱦᱚᱭᱟ ᱟᱨ ᱚᱸᱰᱮ ᱡᱩᱢᱤᱫ ᱵᱟᱠᱷᱮᱬ ᱫᱩᱠ ᱥᱩᱠ ᱨᱮᱭᱟᱜ ᱵᱚ ᱜᱟᱞᱢᱟᱨᱟᱣᱟ, ᱢᱟᱭᱠᱨᱳ ᱢᱮᱱᱮᱡᱽᱢᱮᱱᱴ᱾ ᱟᱫᱚ ᱠᱚᱢ ᱦᱚᱲ ᱛᱮᱜᱮ ᱟᱵᱚ ᱱᱚᱣᱟ ᱠᱟᱹᱢᱤ ᱦᱚᱸ ᱵᱟᱲᱦᱟᱣ ᱛᱮ ᱦᱩᱭᱩᱜᱼᱟ᱾ ᱟᱨ ᱱᱚᱣᱟ ᱜᱮ ᱯᱮᱭᱟ ᱠᱟᱛᱷᱟ ᱤᱧ ᱞᱟᱹᱭ ᱥᱟᱱᱟ ᱠᱤᱫᱤᱧᱟ᱾ ᱟᱨ ᱤᱧ ᱦᱚᱸ ᱫᱩᱠ ᱤᱧ ᱵᱩᱡᱷᱟᱹᱣᱮᱫᱼᱟ, ᱨᱩᱣᱟᱹ ᱦᱟᱹᱥᱩ ᱠᱟᱛᱮ ᱰᱷᱮᱨ ᱵᱟᱹᱧ ᱫᱟᱬᱟ ᱫᱟᱲᱮᱭᱟᱜ ᱠᱟᱱᱟ, ᱢᱟᱱᱮ ᱰᱟᱠᱴᱚᱨ ᱠᱚᱣᱟᱜ ᱱᱤᱨᱫᱮᱥ ᱦᱤᱥᱟᱹᱵ ᱛᱮ᱾ ᱟᱫᱚ ᱟᱯᱮ ᱠᱚᱜᱮ ᱤᱧ ᱞᱮᱠᱟ ᱵᱤᱪᱟᱹᱨ ᱵᱩᱫᱽᱫᱷᱤ ᱛᱮ ᱫᱟᱭᱟ ᱫᱩᱞᱟᱹᱲ ᱥᱚᱢᱟᱡᱽ ᱵᱟᱧᱪᱟᱣ ᱞᱟᱹᱜᱤᱫ ᱠᱟᱹᱢᱤ ᱛᱮᱜᱮ ᱦᱩᱭᱩᱜᱼᱟ᱾ ᱤᱧ ᱵᱟᱰᱟᱭᱟᱹᱧ ᱟᱵᱚ ᱫᱚ ᱥᱟᱸᱜᱮ ᱨᱮᱸᱜᱮᱡ ᱚᱨᱮᱡ ᱦᱚᱲ ᱠᱟᱱᱟ ᱵᱚ, ᱚᱞ ᱯᱟᱲᱦᱟᱣ ᱦᱚᱸ ᱠᱚᱢ ᱜᱮᱭᱟ, ᱫᱷᱚᱱ ᱫᱚᱞᱚᱛ ᱦᱚᱸ ᱠᱚᱢ ᱜᱮᱭᱟ, ᱞᱮᱠᱤᱱ ᱵᱩᱫᱽᱫᱷᱤ ᱵᱤᱪᱟᱹᱨ ᱫᱚ ᱱᱚᱝᱠᱟᱱ ᱡᱤᱱᱤᱥ ᱠᱟᱱᱟ, ᱢᱤᱫᱴᱟᱝ ᱵᱚᱢ ᱞᱮᱠᱟᱱ ᱡᱤᱱᱤᱥ ᱠᱟᱱᱟ᱾ ᱤᱝᱞᱤᱥ ᱛᱮᱠᱚ ᱢᱮᱱᱟ, "An idea can change your life." ᱢᱤᱫᱴᱟᱝ ᱟᱭᱰᱤᱭᱟ ᱪᱮ ᱢᱤᱫᱴᱟᱝ ᱵᱩᱫᱷᱤ ᱟᱢᱟᱜ ᱡᱤᱵᱚᱱᱮ ᱵᱚᱫᱚᱞ ᱫᱟᱲᱮᱭᱟᱜᱼᱟ᱾ ᱟᱫᱚ ᱱᱚᱰᱮ ᱫᱚ ᱢᱮᱱ ᱜᱟᱱᱚᱜᱼᱟ, an idea can change ᱟᱹᱫᱤᱵᱟᱹᱥᱤ ᱥᱟᱱᱛᱟᱞ ᱥᱚᱢᱟᱡᱽ᱾ ᱟᱨ ᱟᱭᱰᱤᱭᱟ ᱫᱚ ᱪᱮᱫ ᱠᱟᱱᱟ? ᱢᱟᱹᱡᱷᱤ ᱯᱟᱨᱜᱟᱱᱟ ᱵᱮᱵᱚᱥᱛᱷᱟ ᱨᱮ ᱥᱩᱫᱷᱟᱹᱨ ᱵᱚ ᱟᱹᱜᱩᱭᱟ᱾ ᱟᱨ ᱚᱱᱟ ᱥᱟᱞᱟᱜ ᱛᱮ ᱟᱹᱫᱤᱵᱟᱹᱥᱤ ᱥᱚᱢᱟᱡᱽ ᱥᱩᱫᱷᱟᱹᱨ ᱨᱮᱭᱟᱜ ᱢᱚᱬᱮ ᱜᱚᱴᱮᱡ ᱯᱚᱭᱮᱱᱴ, ᱱᱤᱥᱟᱹ ᱪᱟᱵᱟᱭ ᱨᱮᱭᱟᱜ, ᱵᱷᱳᱴ ᱨᱮᱭᱟᱜ ᱪᱟᱨᱪᱟ ᱟᱹᱜᱩᱭ ᱨᱮᱭᱟᱜ, ᱢᱚᱦᱤᱞᱟ ᱠᱚ ᱜᱟᱛᱮ ᱠᱚᱨᱮᱱᱟᱜ, ᱟᱨ ᱚᱞᱚᱜ ᱯᱟᱲᱦᱟᱜ ᱦᱚᱲ ᱠᱚ, ᱪᱟᱹᱠᱨᱤ ᱡᱤᱣᱤ ᱠᱚ ᱥᱚᱢᱟᱡᱽ ᱞᱟᱹᱜᱤᱫ ᱛᱚᱱ ᱢᱚᱱ ᱫᱷᱚᱱ ᱛᱮ ᱜᱚᱲᱚ ᱨᱮᱭᱟᱜ᱾ ᱟᱫᱚ ᱱᱚᱣᱟ ᱫᱚ ᱟᱹᱰᱤ ᱢᱟᱨᱟᱝ ᱟᱭᱰᱤᱭᱟ ᱠᱟᱱᱟ᱾ ᱱᱚᱣᱟ ᱟᱭᱰᱤᱭᱟ ᱛᱮ ᱟᱹᱛᱩ ᱡᱩᱢᱤᱫᱚᱜᱼᱟ, ᱟᱨ ᱟᱹᱛᱩ ᱡᱩᱢᱤᱫ ᱞᱮᱱᱠᱷᱟᱱ ᱫᱤᱥᱚᱢ ᱡᱩᱢᱤᱫᱚᱜᱼᱟ᱾ ᱫᱤᱥᱚᱢ ᱨᱮᱱ ᱦᱚᱲ ᱵᱚ ᱡᱩᱢᱤᱫ ᱞᱮᱱᱠᱷᱟᱱ ᱥᱚᱨᱠᱟᱨ ᱟᱵᱚ ᱵᱚ ᱵᱟᱫᱽᱫᱷᱚ ᱫᱟᱲᱮᱭᱟᱭᱟ᱾ ᱟᱨ ᱵᱟᱝᱠᱷᱟᱱ ᱱᱤᱛ ᱫᱚ ᱡᱷᱟᱲᱠᱷᱚᱸᱰ ᱨᱟᱡᱽ ᱟᱹᱫᱤᱵᱟᱹᱥᱤ ᱨᱟᱡᱽ ᱧᱟᱢ ᱠᱟᱛᱮ ᱦᱚᱸ ᱢᱟᱨᱟᱝ ᱵᱩᱨᱩᱭ ᱟᱹᱠᱷᱨᱤᱧᱚᱜ ᱠᱟᱱᱟ, ᱥᱟᱨᱱᱟ ᱫᱷᱚᱨᱚᱢ ᱠᱳᱰ ᱵᱟᱭ ᱧᱟᱢᱚᱜ ᱠᱟᱱᱟ, CNT SPT ᱠᱟᱹᱱᱩᱱ ᱵᱟᱭ ᱞᱟᱹᱜᱩᱜ ᱠᱟᱱᱟ, ᱚᱞ ᱯᱟᱲᱦᱟᱣ ᱠᱚᱲᱟ ᱠᱩᱲᱤ ᱠᱚ ᱱᱚᱠᱨᱤ ᱵᱟᱠᱚ ᱧᱟᱢᱮᱫᱼᱟ, ᱟᱨ ᱟᱹᱰᱤ ᱞᱮᱠᱟᱱᱟᱜ ᱥᱚᱢᱚᱥᱥᱟ᱾ ᱢᱤᱫ ᱞᱮᱠᱟ ᱫᱚ ᱱᱚᱣᱟ ᱫᱚ ᱟᱹᱫᱤᱵᱟᱹᱥᱤ ᱡᱷᱟᱲᱠᱷᱚᱸᱰ ᱫᱚ ᱵᱟᱝᱟ, ᱫᱤᱠᱩ ᱡᱷᱟᱲᱠᱷᱚᱸᱰ ᱵᱮᱱᱟᱣ ᱮᱱᱟ᱾ ᱡᱚᱵᱠᱤ ᱟᱹᱫᱤᱵᱟᱹᱥᱤ MLA, MP, ᱢᱚᱱᱛᱨᱤ, ᱢᱩᱠᱷᱭᱚᱢᱚᱱᱛᱨᱤ, ᱨᱟᱡᱽᱯᱟᱞ ᱦᱚᱸᱠᱚ ᱛᱟᱦᱮᱸ ᱠᱟᱱᱟ᱾ ᱞᱮᱠᱤᱱ ᱟᱹᱫᱤᱵᱟᱹᱥᱤ ᱮᱡᱮᱱᱰᱟ ᱜᱮ ᱵᱟᱹᱱᱩᱜ᱾ ᱟᱨ ᱟᱵᱚ ᱟᱹᱫᱤᱵᱟᱹᱥᱤ ᱟᱹᱛᱩ ᱨᱤᱱ ᱦᱚᱲ ᱫᱚ, ᱩᱱᱤ ᱫᱚ ᱦᱟᱺᱰᱤ ᱯᱟᱹᱨᱣᱟᱹ ᱪᱟᱠᱷᱱᱟ ᱨᱮᱜᱮ ᱠᱩᱥᱤ ᱢᱮᱱᱟᱭ᱾ ᱥᱟᱱᱛᱟᱞᱤ ᱯᱟᱹᱨᱥᱤ ᱵᱚ ᱮᱭᱤᱴ ᱥᱤᱰᱩᱞ ᱠᱮᱜᱼᱟ, ᱢᱟᱱᱮ ᱨᱟᱥᱴᱨᱤᱭᱚ ᱢᱟᱱᱱᱚᱛᱟ, ᱪᱮᱫ ᱦᱚᱸ ᱞᱟᱵᱷ ᱵᱟᱹᱱᱩᱜᱼᱟ, ᱪᱷᱟᱯᱚ ᱡᱩᱲᱩ᱾ ᱠᱟᱨᱚᱱ ᱱᱚᱣᱟ ᱵᱷᱟᱥᱟ ᱨᱮᱭᱟᱜ ᱢᱟᱹᱱ ᱥᱮ ᱵᱷᱮᱞᱩ ᱟᱵᱚᱨᱮᱱ ᱟᱹᱛᱩ ᱫᱤᱥᱚᱢ ᱨᱮᱱ ᱦᱚᱲ ᱫᱚ ᱵᱟᱠᱚ ᱵᱟᱰᱟᱭᱟ᱾ ᱡᱮ ᱱᱚᱣᱟᱛᱮ ᱚᱞ ᱯᱟᱲᱦᱟᱣ ᱮᱦᱚᱵ ᱞᱮᱱᱠᱷᱟᱱ ᱥᱚᱨᱠᱟᱨᱤ ᱢᱟᱱᱱᱚᱛᱟ ᱧᱟᱢ ᱞᱮᱱᱠᱷᱟᱱ, ᱡᱷᱟᱲᱠᱷᱚᱸᱰ ᱨᱮ ᱯᱨᱚᱛᱷᱚᱢ ᱨᱟᱡᱽᱵᱷᱟᱥᱟ ᱵᱮᱱᱟᱣ ᱞᱮᱱᱠᱷᱟᱱ ᱪᱮᱫ ᱦᱩᱭᱩᱜᱼᱟ? ᱟᱫᱚ ᱥᱟᱱᱛᱟᱲ ᱜᱮ ᱡᱮᱛᱮ ᱠᱷᱚᱡ ᱰᱷᱮᱨ ᱡᱷᱟᱲᱠᱷᱚᱸᱰ ᱨᱮ, ᱟᱨ ᱥᱟᱱᱛᱟᱞᱤ ᱵᱷᱟᱥᱟ ᱜᱮ ᱨᱟᱡᱽᱵᱷᱟᱥᱟ ᱵᱟᱭ ᱵᱮᱱᱟᱜ ᱠᱟᱱᱟ᱾ ᱱᱚᱣᱟ ᱠᱚᱨᱮᱱᱟᱜ ᱠᱟᱨᱚᱱ ᱫᱚ ᱱᱚᱣᱟ ᱜᱮ, ᱦᱚᱲ ᱫᱚ ᱢᱮᱱᱟᱜ ᱵᱚᱱ ᱜᱮᱭᱟ, ᱞᱮᱠᱤᱱ ᱟᱵᱚ ᱛᱟᱞᱟᱨᱮ, ᱥᱚᱢᱟᱡᱽ ᱛᱟᱞᱟᱨᱮ ᱚᱱᱟ ᱵᱩᱫᱷᱤ ᱵᱤᱪᱟᱹᱨ ᱵᱟᱹᱱᱩᱜᱼᱟ᱾ ᱟᱫᱚ ᱚᱱᱟ ᱵᱩᱫᱷᱤ ᱵᱤᱪᱟᱹᱨ ᱜᱮ ᱟᱵᱚ ᱥᱮᱸᱜᱮᱞ ᱥᱮᱫ ᱠᱷᱚᱱ ᱢᱤᱫᱴᱟᱝ ᱟᱭᱰᱤᱭᱟ ᱞᱮᱠᱟᱛᱮ ᱟᱵᱚ ᱤᱧ ᱟᱯᱮᱧ ᱞᱟᱹᱭ ᱟᱯᱮ ᱠᱟᱱᱟ᱾ ᱢᱤᱫ ᱞᱮᱠᱟ ᱫᱚ ᱟᱯᱮᱧ ᱥᱟᱥᱛᱨᱚ ᱢᱤᱫᱴᱟᱝ ᱤᱧ ᱮᱢᱟᱯᱮ ᱠᱟᱱᱟ, ᱚᱥᱛᱨᱚ ᱢᱤᱫᱴᱟᱝ, ᱡᱮ ᱚᱱᱟᱛᱮ ᱟᱵᱚ ᱡᱤᱛᱠᱟᱹᱨᱚᱜ ᱞᱟᱹᱜᱤᱫ ᱱᱚᱣᱟ ᱡᱩᱫᱽᱫᱷᱚ ᱨᱮ ᱚᱥᱛᱨᱚ ᱠᱚ ᱩᱯᱚᱡᱳᱜᱽ ᱞᱮᱠᱟ ᱵᱚ ᱩᱯᱚᱭᱳᱜᱽ ᱫᱟᱲᱮᱭᱟᱜᱼᱟ᱾ ᱡᱚᱦᱟᱨ᱾ ᱦᱚᱸ ᱥᱟᱦᱮᱵᱽ, ᱡᱚᱦᱟᱨ᱾ ᱛᱚ ᱴᱷᱤᱠ ᱜᱮ ᱟᱸᱡᱚᱢ ᱮᱱᱟ ᱱᱟᱨᱟᱭᱚᱱ? ᱦᱚᱸ ᱥᱟᱨ, ᱟᱹᱰᱤ ᱯᱩᱥᱴᱟᱹᱣ ᱥᱟᱺᱦᱤᱡ ᱟᱸᱡᱚᱢᱮᱱᱟ ᱥᱟᱨ᱾ ᱴᱷᱤᱠ ᱜᱮᱭᱟ, ᱢᱟ ᱱᱚᱣᱟ ᱠᱚ ᱪᱮᱛᱟᱱ ᱨᱮ ᱵᱚ ᱜᱟᱞᱢᱟᱨᱟᱣᱟ᱾ ᱟᱨ ᱥᱮᱸᱜᱮᱞ ᱪᱷᱟᱲᱟ ᱪᱤᱞᱤ ᱦᱚᱸ ᱵᱟᱠᱚ ᱫᱟᱲᱮᱭᱟᱜᱼᱟ᱾ ᱡᱟᱦᱟᱸ ᱛᱤᱱᱟᱹᱜ ᱠᱚ MLA, MP, ᱢᱚᱱᱛᱨᱤ, ᱢᱩᱠᱷᱭᱚᱢᱚᱱᱛᱨᱤ, ᱨᱟᱥᱴᱨᱚᱯᱚᱛᱤ, ᱨᱟᱡᱽᱡᱚᱯᱟᱞ, IAS, IPS, ᱪᱤᱞᱤ ᱪᱤᱞᱤ ᱚᱯᱷᱤᱥᱟᱨ ᱠᱚᱠᱚ ᱵᱮᱱᱟᱜᱼᱟ, ᱱᱩᱠᱩ ᱴᱷᱮᱱ ᱢᱟ ᱱᱚᱣᱟ ᱥᱚᱢᱟᱡᱽ ᱥᱩᱫᱷᱟᱹᱨ ᱨᱮᱭᱟᱜ ᱟᱭᱰᱤᱭᱟ ᱜᱮ ᱵᱟᱝ᱾ ᱱᱩᱠᱩ ᱴᱷᱮᱱ ᱮᱠᱞᱟ ᱫᱚ ᱵᱟᱝ, ᱟᱵᱚ ᱟᱹᱫᱤᱵᱟᱹᱥᱤ ᱥᱟᱱᱛᱟᱲ ᱥᱚᱢᱟᱡᱽ ᱨᱮᱫᱚ ᱯᱟᱞᱮ ᱡᱩᱜᱽ ᱡᱩᱜᱽ ᱠᱷᱚᱱ ᱱᱚᱣᱟ ᱥᱚᱢᱟᱡᱽ ᱥᱩᱫᱷᱟᱹᱨ ᱨᱮᱭᱟᱜ ᱵᱤᱪᱟᱹᱨ ᱜᱟᱞᱢᱟᱨᱟᱣ ᱜᱮ ᱵᱟᱭ ᱦᱩᱭ ᱟᱠᱟᱱᱟ᱾ ᱫᱚᱨᱵᱟᱨ ᱨᱮᱵᱚ ᱯᱟᱲᱦᱟᱜ ᱟᱵᱚ ᱞᱟᱡ ᱞᱟᱹᱜᱤᱫ, ᱱᱚᱠᱨᱤ ᱞᱟᱹᱜᱤᱫ, ᱞᱮᱠᱤᱱ ᱥᱚᱢᱟᱡᱽ ᱞᱟᱹᱜᱤᱫ ᱫᱚ ᱵᱟᱝ᱾ ᱚᱱᱟᱛᱮ ᱱᱚᱣᱟ ᱥᱚᱢᱟᱡᱽ ᱥᱩᱫᱷᱟᱹᱨ ᱨᱮᱭᱟᱜ ᱟᱨ ᱢᱟᱹᱡᱷᱤ ᱯᱟᱨᱜᱟᱱᱟ ᱵᱮᱵᱚᱥᱛᱷᱟ ᱥᱤᱥᱴᱮᱢ ᱵᱚᱫᱚᱞ ᱨᱮᱭᱟᱜ ᱱᱚᱣᱟ ᱫᱚ ᱤᱧᱟᱹᱜ ᱵᱤᱪᱟᱹᱨ ᱛᱮ ᱱᱟᱣᱟ ᱡᱩᱜᱽ ᱵᱮᱱᱟᱣ ᱞᱟᱹᱜᱤᱫ ᱢᱟᱨᱟᱝ ᱟᱭᱰᱤᱭᱟ ᱠᱟᱱᱟ᱾ ᱟᱨ ᱚᱱᱟ ᱨᱮᱜᱮ ᱵᱚ ᱱᱟᱨᱟ ᱵᱚ ᱮᱢ ᱟᱠᱟᱫᱼᱟ᱾ ᱢᱟᱹᱡᱷᱤ ᱵᱚ ᱵᱚᱫᱚᱞ ᱠᱚᱣᱟ, ᱥᱚᱢᱟᱡᱽ ᱟᱹᱛᱩ ᱵᱚ ᱵᱟᱧᱪᱟᱣᱟ, ᱦᱟᱺᱰᱤ ᱵᱚ ᱥᱟᱦᱟᱭᱟ, ᱥᱚᱢᱟᱡᱽ ᱵᱚ ᱞᱟᱦᱟᱭᱟ᱾ ᱱᱚᱣᱟ ᱠᱚᱫᱚ ᱢᱤᱢᱤᱫᱴᱟᱝ ᱟᱭᱰᱤᱭᱟ ᱠᱟᱱᱟ᱾ ᱱᱚᱣᱟ ᱟᱭᱰᱤᱭᱟ ᱵᱟᱭ ᱫᱟᱲᱮᱭᱟᱜᱼᱟ, ᱮᱱᱠᱷᱟᱱ ᱵᱚ ᱵᱩᱡᱩᱜ ᱜᱮᱭᱟ᱾ ᱟᱫᱚ ᱟᱭᱰᱤᱭᱟ ᱫᱚ ᱱᱚᱝᱠᱟᱱ ᱡᱤᱱᱤᱥ ᱠᱟᱱᱟ, ᱚᱱᱟ ᱫᱚ ᱵᱟᱭ ᱦᱟᱨᱟᱜ, ᱥᱚᱢᱚᱭ ᱞᱟᱜᱟᱣ ᱫᱟᱲᱮᱭᱟᱜᱼᱟ, ᱞᱮᱠᱤᱱ ᱟᱭᱰᱤᱭᱟ ᱜᱮ ᱡᱤᱛᱠᱟᱹᱨᱚᱜ᱾ ᱟᱵᱚ ᱛᱟᱞᱟᱨᱮ ᱟᱹᱰᱤᱜᱟᱱ ᱥᱚᱝᱜᱚᱴᱷᱚᱱ ᱢᱮᱱᱟᱜᱼᱟ, ᱥᱟᱢᱟᱡᱤᱠ ᱨᱟᱡᱽᱱᱤᱛᱤ, ᱩᱱᱠᱩ ᱫᱚ ᱵᱟᱠᱚ ᱥᱚᱢᱟᱡᱽ ᱟᱵᱚᱣᱟᱜ ᱫᱚᱠᱚ ᱵᱟᱧᱪᱟᱣ ᱫᱟᱲᱮᱭᱟᱜ, ᱥᱮᱸᱜᱮᱞᱮ ᱵᱟᱧᱪᱟᱣ ᱫᱟᱲᱮᱭᱟᱜ᱾ ᱟᱫᱚ ᱱᱚᱣᱟ ᱨᱮᱭᱟᱜ ᱯᱨᱚᱪᱟᱨ ᱯᱨᱚᱥᱟᱨ ᱟᱱᱫᱳᱞᱚᱱ ᱞᱮᱠᱟ ᱟᱵᱚ ᱞᱟᱦᱟᱛᱮ ᱦᱩᱭᱩᱜᱼᱟ ᱟᱨ ᱵᱟᱝ ᱞᱟᱸᱜᱟᱜ ᱦᱩᱭᱩᱜᱼᱟ᱾ ᱡᱟᱦᱟᱸ ᱛᱤᱱᱟᱹᱜ ᱵᱚ ᱨᱮᱸᱜᱮᱡ ᱜᱮ, ᱴᱩᱣᱟᱹᱨ ᱜᱮ, ᱟᱵᱚ ᱵᱚ ᱠᱷᱟᱴᱟᱜ ᱟᱵᱚ, ᱞᱮᱠᱤᱱ ᱵᱚᱦᱚᱜ ᱨᱮ ᱱᱚᱣᱟ ᱥᱮᱸᱜᱮᱞ ᱡᱩᱞᱩᱜ ᱫᱚᱨᱠᱟᱨ᱾ ᱟᱨ ᱤᱧ ᱮᱠᱞᱟ ᱫᱚ ᱵᱟᱝᱟ, ᱤᱧ ᱛᱤᱱᱟᱹᱜ ᱜᱟᱱ ᱦᱚᱲ ᱱᱚᱣᱟ ᱥᱮᱸᱜᱮᱞ ᱪᱮ ᱮᱱᱟᱨᱡᱤ ᱛᱟᱠᱚᱛ ᱤᱧ ᱦᱟᱹᱴᱤᱧ ᱫᱟᱲᱮᱭᱟᱠᱚᱣᱟ, ᱤᱧ ᱪᱮᱥᱴᱟᱭᱟᱹᱧ᱾ ᱟᱫᱚ ᱚᱱᱠᱟ ᱵᱚ ᱠᱟᱹᱢᱤᱭᱟ᱾ ᱡᱚᱦᱟᱨ᱾ ᱡᱚᱦᱟᱨ᱾ ᱟᱵᱚᱭᱤᱡ ᱥᱟᱦᱮᱵ ᱛᱤᱠᱤᱱᱟᱜ ᱠᱟᱛᱷᱟ ᱛᱟᱵᱚ ᱯᱮᱭᱟ ᱠᱟᱛᱷᱟ ᱵᱚ ᱟᱸᱡᱚᱢ ᱠᱮᱜᱼᱟ᱾ ᱯᱮᱭᱟ ᱠᱟᱛᱷᱟ ᱛᱟᱞᱟᱨᱮ ᱜᱚᱢᱠᱮ ᱛᱤᱠᱤᱱᱟᱜ ᱟᱹᱰᱤ ᱜᱟᱹᱦᱤᱨ ᱠᱟᱛᱷᱟ ᱠᱚ ᱟᱵᱚ ᱵᱚ ᱟᱸᱡᱚᱢ ᱠᱮᱜᱼᱟ᱾ ᱟᱨ ᱜᱚᱢᱠᱮ ᱛᱤᱠᱤᱱ ᱥᱤᱫᱷᱟᱹ ᱠᱤᱱ ᱢᱮᱱ ᱠᱮᱜᱼᱟ, ᱜᱩᱞᱟᱢᱤ ᱠᱷᱚᱱ ᱟᱡᱟᱫᱚᱜ ᱞᱟᱹᱜᱤᱫ, ᱥᱚᱢᱟᱡᱽ ᱵᱟᱧᱪᱟᱣ ᱞᱟᱹᱜᱤᱫ, ᱥᱚᱢᱟᱡᱽ ᱥᱩᱫᱷᱟᱹᱨ ᱞᱟᱹᱜᱤᱫ, ᱡᱩᱢᱤᱫᱚᱜ ᱞᱟᱹᱜᱤᱫ ᱱᱟᱣᱟ ᱱᱟᱣᱟ ᱩᱯᱟᱹᱭᱤᱧ ᱚᱰᱚᱠ ᱟᱯᱮ ᱠᱟᱱᱟ᱾ ᱥᱟᱹᱨᱤᱜᱮ ᱫᱤᱱ ᱜᱮ ᱱᱟᱣᱟ ᱱᱟᱣᱟ ᱩᱯᱟᱹᱭ ᱟᱵᱚ ᱜᱚᱢᱠᱮ ᱛᱟᱹᱠᱤᱱ ᱠᱤᱱ ᱮᱢᱟ ᱵᱚᱱ ᱠᱟᱱᱟ᱾ ᱥᱟᱞᱟᱜ ᱛᱮ ᱱᱚᱣᱟ ᱦᱚᱸᱠᱤᱱ ᱢᱮᱱ ᱠᱮᱜᱼᱟ, ᱩᱯᱟᱹᱭ ᱢᱟᱱᱮ ᱵᱩᱫᱷᱤ ᱟᱨ ᱵᱤᱪᱟᱹᱨ, ᱡᱟᱦᱟᱸ ᱠᱤ ᱵᱩᱫᱷᱤ ᱟᱨ ᱵᱤᱪᱟᱹᱨ ᱜᱮ ᱵᱚᱢ ᱠᱟᱱᱟ᱾ ᱛᱮᱥᱟᱨ ᱨᱮᱫᱚ ᱠᱤᱱ ᱞᱟᱹᱭ ᱠᱮᱜᱼᱟ ᱡᱮ ᱚᱥᱛᱨᱚ ᱞᱮᱠᱟ ᱦᱚᱸ ᱟᱵᱚ ᱱᱚᱣᱟ ᱵᱤᱪᱟᱹᱨ ᱠᱤᱱ ᱮᱢᱟᱵᱚᱱ ᱠᱟᱱᱟ᱾ ᱱᱚᱣᱟ ᱜᱮ ᱥᱚᱢᱟᱡᱽ ᱨᱮ ᱟᱵᱚ ᱴᱷᱤᱠ ᱥᱟᱺᱦᱤᱡ ᱵᱚ ᱯᱟᱥᱱᱟᱣ ᱞᱮᱠᱷᱟᱱ, ᱞᱚᱜᱚᱱ ᱵᱚ ᱠᱟᱹᱢᱤ ᱞᱮᱠᱷᱟᱱ, ᱱᱚᱣᱟ ᱚᱥᱛᱨᱚ ᱱᱤᱛᱚᱜ ᱮ ᱠᱟᱹᱢᱤᱭᱟ᱾ ᱟᱨ ᱢᱩᱪᱟᱹᱫ ᱨᱮ ᱱᱚᱣᱟ ᱟᱹᱰᱤ ᱥᱟᱹᱨᱤ ᱩᱛᱟᱹᱨ ᱠᱟᱛᱷᱟ ᱠᱤᱱ ᱢᱮᱱ ᱠᱮᱫ ᱛᱟᱵᱚᱱᱟ, ᱪᱤᱞᱤ ᱦᱚᱸ ᱵᱟᱠᱚ ᱫᱟᱲᱮᱭᱟᱜᱼᱟ, ᱥᱮᱸᱜᱮᱞ ᱜᱮ ᱫᱟᱲᱮᱭᱟᱜᱼᱟ᱾ ᱥᱮᱸᱜᱮᱞ ᱜᱮ ᱢᱤᱫᱴᱟᱝ ᱱᱚᱝᱠᱟᱱ ᱮᱱᱟᱨᱡᱤ ᱠᱟᱱᱟ ᱟᱹᱫᱤᱵᱟᱹᱥᱤ ᱥᱚᱢᱟᱡᱽ ᱞᱟᱹᱜᱤᱫ ᱢᱟᱨᱟᱝ ᱢᱟᱨᱟᱝ ᱥᱚᱢᱚᱥᱥᱟ ᱨᱮᱱᱟᱜ ᱥᱚᱢᱟᱫᱷᱟᱱᱮ ᱚᱰᱚᱠ ᱫᱟᱲᱮᱭᱟᱜᱼᱟ ᱟᱨᱮ ᱥᱚᱢᱟᱫᱷᱟᱱ ᱫᱟᱲᱮᱭᱟᱜᱼᱟ᱾ ᱟᱹᱰᱤ ᱜᱟᱱ ᱮ ᱥᱚᱢᱟᱫᱷᱟᱱ ᱟᱠᱟᱫᱼᱟ᱾ ᱵᱟᱝᱠᱷᱟᱱ ᱫᱚ MLA, MP, ᱢᱩᱠᱷᱭᱚᱢᱚᱱᱛᱨᱤ, ᱨᱟᱥᱴᱨᱚᱯᱚᱛᱤ, ᱨᱟᱡᱽᱡᱚᱯᱟᱞ ᱡᱟᱦᱟᱸ ᱜᱮᱵᱚ ᱵᱮᱱᱟᱣ, ᱟᱹᱫᱤᱵᱟᱹᱥᱤ ᱛᱟᱞᱟ ᱠᱷᱚᱱ ᱪᱤᱞᱤ ᱦᱚᱸ ᱵᱟᱠᱚ ᱫᱟᱲᱮᱭᱟᱜᱼᱟ᱾ ᱟᱫᱚ ᱜᱚᱢᱠᱮ ᱠᱚ ᱛᱟᱵᱚ ᱢᱟ ᱵᱤᱥᱛᱟᱨ ᱛᱮ ᱜᱚᱢᱠᱮ ᱛᱤᱠᱤᱱ 45 ᱢᱤᱱᱤᱴ ᱠᱷᱚᱱ ᱪᱮᱛᱟᱱ ᱠᱟᱛᱷᱟ ᱟᱵᱚ ᱛᱟᱞᱟᱨᱮ ᱠᱤᱱ ᱨᱚᱲ ᱠᱮᱜᱼᱟ ᱵᱤᱪᱟᱹᱨ ᱞᱮᱠᱟᱛᱮ᱾ ᱟᱫᱚ ᱜᱚᱢᱠᱮ ᱛᱤᱠᱤᱱᱟᱜ ᱠᱟᱛᱷᱟ ᱠᱚ ᱪᱮᱛᱟᱱ ᱨᱮ ᱜᱚᱢᱠᱮ ᱛᱤᱠᱤᱱᱟᱜ ᱱᱤᱨᱫᱮᱥ ᱛᱮ ᱠᱟᱹᱢᱤ ᱪᱟᱞᱟᱜ ᱠᱟᱱ ᱪᱮᱛᱟᱱ ᱨᱮ ᱵᱤᱪᱟᱹᱨ ᱞᱮᱠᱟᱛᱮ, ᱨᱤᱯᱳᱨᱴ ᱞᱮᱠᱟᱛᱮ ᱟᱵᱚ ᱠᱚᱣᱟᱜ ᱠᱟᱛᱷᱟ ᱵᱚ ᱫᱚᱦᱚᱭ ᱢᱟ᱾ ᱴᱷᱤᱠ ᱢᱟ᱾ ᱟᱫᱚ ᱜᱚᱢᱠᱮ ᱠᱚ ᱛᱟᱵᱚ ᱥᱟᱦᱮᱵᱽ ᱛᱤᱠᱤᱱᱟᱜ ᱠᱟᱛᱷᱟ ᱚᱠᱚᱭ ᱠᱚᱵᱚ ᱟᱸᱡᱚᱢ ᱧᱟᱢ ᱠᱮᱜᱼᱟ ᱥᱮ ᱵᱟᱝᱟ, ᱟᱸᱡᱚᱢ ᱠᱟᱛᱮ ᱢᱟ ᱚᱱᱟ ᱠᱚ ᱪᱮᱛᱟᱱ ᱨᱮᱦᱚᱸ ᱟᱵᱚ ᱠᱟᱛᱷᱟ ᱵᱚ ᱫᱚᱦᱚᱭ ᱢᱟ᱾ ᱜᱚᱢᱠᱮ ᱛᱤᱠᱤᱱᱟᱜ ᱩᱱᱟᱹᱜ ᱵᱤᱥᱛᱟᱨ ᱛᱮ ᱵᱤᱪᱟᱹᱨ ᱟᱵᱚ ᱛᱟᱞᱟ ᱨᱮᱠᱤᱱ ᱫᱚᱦᱚ ᱠᱮᱜᱼᱟ, ᱡᱩᱫᱤ ᱠᱚ ᱟᱸᱡᱚᱢ ᱧᱟᱢ ᱠᱮᱫ ᱠᱷᱟᱱ ᱫᱚ ᱱᱤᱥᱪᱚᱭ ᱚᱱᱟ ᱪᱮᱛᱟᱱ ᱨᱮ ᱟᱵᱚ ᱠᱟᱛᱷᱟ ᱠᱚᱵᱚ ᱫᱚᱦᱚᱭ ᱢᱟ᱾